ᱦᱤᱡᱩᱜ ᱛᱟᱵᱚᱱ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ, ᱦᱳᱭ ᱥᱮ᱾ ᱢᱟᱠᱩ ᱦᱮᱢᱵᱨᱚᱢ, ᱡᱚᱦᱟᱨ ᱜᱮ᱾ ᱢᱟᱠᱩ ᱦᱮᱢᱵᱨᱚᱢ, ᱪᱮᱫ ᱞᱮᱠᱟ ᱢᱮᱱᱟᱜ ᱢᱮᱭᱟ? Thank you, ᱟᱠᱟᱥ ᱫᱟ᱾ ᱫᱟᱫᱟ, ᱟᱢ ᱪᱮᱫ ᱞᱮᱠᱟ ᱢᱮᱱᱟᱜ ᱢᱮᱭᱟ? ᱥᱚᱢᱟᱭ ᱚᱯᱷᱤᱥᱤᱭᱟᱞ, ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱤᱧ ᱦᱚᱸ ᱱᱟᱯᱟᱭ ᱨᱮᱜᱮ ᱢᱤᱱᱟᱹᱧᱟ, ᱢᱟᱠᱩ ᱦᱮᱢᱵᱨᱚᱢ᱾ ᱟᱨ ᱪᱮᱫ ᱞᱮᱠᱟ ᱢᱮᱱᱟᱜ, ᱢᱟᱱᱮ, ᱟᱨ ᱪᱮᱫ ᱠᱚᱢ ᱪᱤᱠᱟᱹᱭᱮᱫᱼᱟ? ᱟᱹᱰᱤ ᱫᱤᱱ ᱯᱚᱨ ᱞᱟᱭᱤᱵᱷ ᱨᱮᱢ ᱦᱮᱡ ᱮᱱ ᱫᱚ᱾ ᱟᱪᱪᱷᱟ, ᱱᱟᱯᱟᱭ ᱨᱮᱜᱮ? ᱦᱮᱸ, ᱱᱟᱯᱟᱭ ᱨᱮᱜᱮ ᱛᱟᱦᱮᱱ ᱛᱟᱵᱚ ᱯᱮ ᱟᱨ ᱡᱷᱚᱛᱚ ᱠᱚᱜᱮ᱾ ᱫᱟᱫᱟ, ᱟᱯᱮ ᱥᱮᱱ ᱫᱚ ᱫᱟᱜ ᱡᱟᱹᱯᱩᱫ ᱠᱚ ᱦᱩᱭᱩᱜ ᱠᱟᱱᱟ ᱥᱮ ᱵᱟᱝ ᱜᱮ? ᱨᱟᱡᱮᱥ ᱢᱩᱨᱢᱩ, ᱦᱮᱞᱳ᱾ ᱪᱮᱫ ᱮᱢ ᱪᱤᱠᱟᱹᱭᱮᱫᱼᱟ, ᱨᱟᱡᱮᱥ? ᱟᱨ ᱢᱮᱞᱟ ᱧᱮᱞ ᱠᱚᱢ ᱪᱟᱞᱟᱣ ᱞᱮᱱᱟ ᱥᱮ ᱵᱟᱝ ᱜᱮ? ᱟᱪᱪᱷᱟ, ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱟᱪᱪᱷᱟ, ᱪᱮᱫ ᱦᱚᱸ ᱜᱮ ᱵᱟᱝ ᱜᱮ ᱵᱟᱝ? ᱟᱨ ᱟᱯᱮ ᱚᱱᱛᱮ ᱫᱚ ᱢᱟᱱᱮ ᱥᱮᱨᱢᱟ ᱡᱟᱹᱲᱤ ᱠᱚ ᱦᱩᱭᱩᱜ ᱠᱟᱱᱟ ᱥᱮ ᱵᱟᱝ ᱜᱮ? ᱵᱟᱝ ᱦᱩᱭᱩᱜ ᱠᱟᱱᱟ ᱵᱟᱝ? ᱟᱞᱮ ᱱᱚᱛᱮ ᱫᱚ ᱛᱮᱦᱮᱧ ᱠᱟᱹᱡ ᱮ ᱫᱟᱜ, ᱢᱟᱱᱮ ᱥᱮᱨᱢᱟ ᱡᱟᱹᱲᱤ ᱠᱮᱜᱼᱟᱭ ᱠᱟᱹᱡ᱾ ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱟᱫᱟᱛ ᱵᱟᱝ ᱛᱟᱦᱮᱸ ᱞᱮᱱᱠᱷᱟᱱ ᱫᱚ ᱴᱷᱤᱠ ᱜᱮᱭᱟ᱾ ᱛᱚᱵᱮ ᱪᱮᱫ ᱠᱚ ᱞᱟᱹᱭᱟ, ᱯᱩᱭᱥᱟᱹ ᱦᱚᱸ ᱠᱟᱹᱴᱤᱡ ᱠᱚᱢ ᱠᱷᱚᱨᱚᱪᱚᱜᱼᱟ᱾ ᱟᱪᱪᱷᱟ᱾ ᱟᱯᱮ ᱠᱚ ᱠᱷᱟᱹᱛᱤᱨ, ᱨᱚᱯᱚᱲ ᱵᱟᱲᱟ ᱠᱷᱟᱹᱛᱤᱨ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱠᱟᱛᱮ ᱯᱮ ᱡᱚᱭᱮᱱ ᱫᱟᱲᱮᱭᱟᱜᱼᱟ ᱯᱮ, ᱡᱟᱦᱟᱸᱭ ᱠᱚ ᱠᱚᱱᱴᱟᱠᱴ ᱥᱟᱱᱟᱭᱮᱫ ᱯᱮᱭᱟ, ᱦᱮᱸ ᱥᱮ? ᱟᱪᱪᱷᱟ, ᱵᱤᱫᱩ ᱪᱟᱸᱫᱟᱱ᱾ ᱟᱪᱪᱷᱟ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ, ᱟᱨ ᱫᱤᱥᱚᱢ ᱫᱚ ᱦᱩᱭᱩᱜ ᱠᱟᱱ ᱛᱟᱹᱞᱤᱧᱟ ᱩᱲᱤᱥᱥᱟ᱾ ᱵᱞᱚᱜ ᱢᱩᱵᱷᱤ, ᱡᱚᱦᱟᱨ ᱜᱮ᱾ ᱵᱤᱥᱱᱩ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱟᱪᱪᱷᱟ, ᱪᱚᱞᱚ, ᱛᱟᱦᱞᱮ ᱢᱟ ᱟᱹᱰᱤ ᱰᱷᱮᱨ ᱯᱩᱭᱥᱟᱹ ᱵᱟᱧᱪᱟᱜᱼᱟ, ᱵᱟᱝ? ᱨᱩᱵᱤ ᱦᱟᱸᱥᱫᱟ, ᱡᱚᱦᱟᱨ ᱜᱮ᱾ ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱠᱷᱩᱵ ᱮᱠᱴᱟ ᱫᱚ ᱵᱟᱝ ᱯᱟᱞᱮᱫ ᱪᱚᱝ ᱥᱚᱢᱚᱭ᱾ ᱳ, ᱱᱩᱭ ᱫᱚ ᱢᱚᱱᱮ ᱦᱩᱭᱩᱜ ᱠᱟᱱᱟ ᱱᱚᱣᱟ ᱫᱚ ᱟᱹᱰᱤ ᱵᱷᱟᱭ ᱫᱚ ᱵᱟᱭ ᱠᱟᱱᱟ᱾ ᱵᱷᱚᱵᱤᱥᱥᱚᱛ ᱨᱮ ᱯᱚᱛᱷᱤᱠ ᱨᱮ ᱦᱮᱡ ᱟᱠᱟᱱᱟ᱾ मैंने तो पूरा यूनिवर्स ही बिगाड़ दिया। क्या मार्टी मैकफ्लाई के लिए एरिक स्टोल्स है? Yes, thank you. ᱟᱪᱪᱷᱟ, ᱡᱤᱞ ᱵᱟᱝ? ᱪᱚᱞᱚ, ᱟᱹᱰᱤ ᱱᱟᱯᱟᱭ ᱠᱟᱛᱷᱟ ᱠᱟᱱᱟ, ᱢᱟᱠᱩ ᱦᱮᱢᱵᱨᱚᱢ, ᱡᱮ ᱡᱤᱞᱮᱢ ᱡᱚᱢ ᱦᱚᱪᱚ ᱠᱚᱣᱟ ᱢᱮᱱᱛᱮ᱾ ᱪᱟᱞᱟᱜ ᱟᱠᱚ ᱱᱟᱜ᱾ ᱟᱢᱟᱜ ᱮᱰᱨᱮᱥ ᱮᱢ ᱞᱟᱹᱭ ᱟᱠᱚᱣᱟ ᱛᱚ, ᱵᱟᱠᱷᱟᱱ ᱫᱚ ᱪᱤᱠᱟᱹ ᱛᱮᱠᱚ ᱪᱟᱞᱟᱜᱼᱟ ᱡᱤᱞ ᱡᱚᱢ ᱫᱚ? ᱵᱤᱥᱱᱩ ᱢᱟᱱᱰᱤ, ᱚᱲᱟᱜ ᱨᱮ ᱡᱷᱚᱛᱚ ᱠᱚᱜᱮ ᱱᱟᱯᱟᱭ ᱨᱮ ᱢᱮᱱᱟᱜ ᱠᱚᱣᱟ, ᱡᱷᱚᱛᱚ ᱠᱚᱜᱮ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ, ᱚᱲᱟᱜ ᱦᱚᱲ ᱠᱚ ᱟᱨᱠᱤ? देखो यार, वो कौन है नहीं पता, पर वो है। तो हमें, मेरे कजिन मैरी और मुझे जाना है कजिन की दावत पे। अभी वैसे तुम सबसे मिलके बहुत अच्छा लगा। Bye Gary. Bye Mary. Mary. Gary. Mary. ᱡᱚᱦᱟᱨ ᱜᱮ ᱥᱤᱠᱟᱱᱫᱨᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱪᱚᱞᱚ᱾ ᱛᱟᱦᱞᱮ ᱢᱟ ᱟᱹᱰᱤ ᱱᱟᱯᱟᱭ ᱠᱟᱛᱷᱟ ᱠᱟᱱᱟ᱾ ᱟᱨ ᱛᱤᱥᱚᱜ ᱯᱮ ᱥᱚᱦᱨᱟᱭᱚᱜ ᱠᱟᱱᱟ ᱥᱚᱢᱟᱭ? ᱟᱪᱪᱷᱟ, ᱪᱟᱞᱟᱜ ᱦᱩᱭᱩᱜᱼᱟ ᱢᱟᱠᱩ, ᱪᱮᱫᱟᱜ ᱵᱟᱝᱜᱮ, ᱪᱟᱞᱟᱜ ᱦᱩᱭᱩᱜᱼᱟ᱾ सुपरमैन का तो पता, पर सुपर पावर जरूर है हमारे चौधरी के पास। अब ये चौधरी कौन है भाई? आ गई है नई सुपरिया। और कुछ गलत हो जाए, उस वक्त हम अकेले हैं। ᱱᱟᱯᱟᱭ ᱨᱮᱜᱮ ᱛᱟᱦᱮᱱ ᱛᱟᱵᱚ ᱯᱮ ᱡᱷᱚᱛᱚ ᱠᱚᱜᱮ, ᱵᱤᱥᱱᱩ ᱢᱟᱱᱰᱤ᱾ ᱟᱨ ᱫᱟᱬᱟ ᱠᱚᱯᱮ ᱪᱟᱞᱟᱣ ᱞᱮᱱᱟ ᱥᱮ ᱵᱟᱝ ᱜᱮ? ᱥᱚᱢᱟᱭ ᱚᱯᱷᱤᱥᱤᱭᱟᱞ, ᱮᱠᱫᱚᱢ, ᱮᱠᱫᱚᱢ᱾ ᱧᱮᱞ ᱦᱩᱭᱩᱜᱼᱟ᱾ ᱟᱪᱪᱷᱟ, ᱟᱠᱟᱥ ᱫᱟ, ᱡᱚᱦᱟᱨ ᱜᱮ ᱫᱟᱫᱟ᱾ ᱩᱥᱟ ᱢᱩᱨᱢᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱟᱠᱟᱥ ᱫᱟ᱾ ᱚᱠᱚᱭ ᱫᱚ ᱩᱱᱟᱹᱜ ᱫᱚ ᱡᱷᱚᱛᱚ ᱵᱟᱰᱟᱭ ᱞᱮᱠᱟᱱ ᱦᱚᱲ ᱠᱟᱱᱟ ᱵᱚᱱ, ᱠᱚᱢ ᱵᱮᱥᱤ ᱫᱚ ᱠᱟᱹᱴᱤᱡ ᱢᱮᱱᱟᱜ ᱠᱟᱜ ᱜᱮᱭᱟ᱾ ᱦᱮᱸ ᱫᱟᱫᱟ ᱟᱠᱟᱥ ᱫᱟ, ᱜᱩᱰ ᱤᱵᱷᱤᱱᱤᱝ᱾ ᱵᱟᱝ ᱜᱮ ᱵᱤᱥᱱᱩ ᱢᱟᱱᱰᱤ, ᱡᱚᱢ ᱠᱚᱫᱚ ᱵᱟᱝ ᱦᱩᱭ ᱠᱟᱱᱟ᱾ ᱟᱯᱮ ᱯᱮ ᱡᱚᱢ ᱠᱮᱜᱼᱟ ᱥᱮ ᱪᱮᱫ? ᱫᱚᱢ ᱵᱮᱫᱟ ᱵᱚᱞᱛᱮ ᱯᱷᱮᱢᱟᱥ ᱯᱞᱮᱥ ᱞᱟᱹᱭ ᱵᱤᱱ, ᱵᱟᱹᱧ ᱵᱩᱡᱷᱟᱹᱣ ᱞᱮᱜᱼᱟ᱾ ᱠᱨᱤᱥᱱᱟ ᱥᱚᱨᱮᱱ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱪᱪᱷᱟ, ᱠᱩᱥᱟ ᱢᱩᱨᱢᱩ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ 50 ᱴᱟᱠᱟ᱾ ᱚᱠᱟ ᱠᱷᱚᱱᱤᱧ ᱧᱟᱢᱟ? ᱛᱤᱱᱟᱹᱜ ᱢᱮᱱᱟᱜᱼᱟ? ᱵᱟᱵᱟ, ᱞᱟᱹᱭᱟᱫ ᱢᱮ ᱫᱚ᱾ ᱪᱮᱫ ᱮᱢ ᱞᱟᱹᱭᱟᱫᱤᱧᱟ? ᱞᱟᱹᱭᱫᱟᱹᱧ ᱵᱟᱵᱟ 30 ᱴᱟᱠᱟ ᱥᱟᱨᱮᱡ ᱛᱟᱨᱟ᱾ ᱥᱟᱨᱮᱡ ᱛᱟᱨᱟᱭ ᱢᱮ᱾ ᱤᱧᱟᱹᱜ ᱤᱭᱟᱹ ᱠᱷᱚᱱᱤᱧ ᱮᱢ ᱟᱠᱟᱫᱼᱟ, ᱚᱱᱟ ᱫᱚ ᱵᱟᱢ ᱪᱤᱱᱛᱟᱹᱭᱮᱫᱼᱟ? ᱥᱮ ᱫᱮ, ᱮᱢᱚᱜ ᱢᱮ᱾ ᱦᱮᱸ? ᱢᱮᱱᱟᱜ ᱠᱷᱟᱱ ᱮᱢᱚᱜ ᱢᱮ, ᱮᱢ ᱠᱟᱜ ᱢᱮ᱾ ᱢᱤᱫ ᱫᱷᱟᱣ ᱦᱩᱭᱩᱜ ᱜᱮᱛᱚ, ᱮᱢᱟ᱾ ᱵᱟᱢ ᱮᱢᱟᱹᱧ ᱠᱷᱟᱱ ᱫᱚ ᱱᱟᱜ ᱱᱤᱭᱟᱹ ᱞᱟᱹᱭᱮᱫ ᱟᱹᱧ ᱛᱟᱦᱮᱱᱟ, ᱵᱷᱟᱜᱮ ᱴᱷᱤᱠ ᱠᱞᱟᱥ ᱤᱧ ᱦᱟᱛᱟᱣ ᱛᱟᱵᱤᱱᱟ ᱱᱟᱜ᱾ ᱦᱮᱸ, ᱠᱞᱟᱥ ᱢᱟᱢ ᱦᱟᱛᱟᱣ ᱛᱟᱹᱞᱤᱧᱟ, ᱵᱟᱲᱟᱭ ᱜᱮᱭᱟᱞᱤᱧ᱾ ᱚᱱᱟ ᱟᱨ ᱚᱱᱟ ᱫᱚ ᱵᱷᱤᱰᱤᱭᱳ ᱢᱮᱥᱮ, ᱚᱱᱟᱛᱮ ᱪᱷᱚᱯᱟ ᱫᱚ ᱥᱟᱢᱟᱜ ᱠᱟᱛᱮ ᱫᱚ᱾ ᱟᱪᱪᱷᱟ᱾ ᱪᱩᱨᱤᱜᱼᱟ᱾ ᱵᱟᱝᱜᱮ, ᱵᱟᱹᱧ ᱦᱟᱛᱟᱣ ᱠᱟᱜᱼᱟ᱾ ᱪᱮᱫ ᱛᱮ ᱯᱩᱭᱥᱟᱹ ᱛᱟᱢ? ᱦᱟᱱᱟ ᱵᱮᱜᱽ ᱫᱮ᱾ ᱚᱱᱟ ᱢᱟᱱᱮ ᱵᱮᱜᱽ ᱫᱮ᱾ ᱟᱪᱪᱷᱟ, ᱵᱤᱥᱱᱩ ᱢᱟᱱᱰᱤ, ᱟᱞᱮ ᱫᱚ ᱥᱚᱨᱦᱟᱭᱚᱜ ᱠᱟᱱᱟᱞᱮ ᱱᱟᱜ ᱠᱟᱹᱞᱤ ᱯᱩᱡᱟᱹ ᱫᱮᱞᱟ ᱫᱮᱞᱤ ᱜᱮ ᱱᱟᱜ, ᱢᱟᱱᱮ ᱯᱮ ᱫᱤᱱ ᱢᱟᱫᱷᱟ ᱨᱮᱞᱮ ᱥᱚᱨᱦᱟᱭᱚᱜ ᱠᱟᱱᱟ᱾ ᱟᱪᱪᱷᱟ, ᱥᱚᱢᱟᱭ, ᱫᱟᱬᱟ ᱠᱚᱫᱚ ᱵᱟᱹᱧ ᱪᱟᱞᱟᱣ ᱠᱟᱱᱟ, ᱫᱟᱬᱟᱱ ᱠᱚᱫᱚ ᱵᱟᱹᱧ ᱪᱟᱞᱟᱣ ᱠᱟᱱᱟ᱾ ᱠᱩᱥᱟ ᱢᱩᱨᱢᱩ, ᱱᱚᱫᱤᱭᱟ ᱫᱚ ᱦᱩᱭᱩᱜ ᱠᱟᱱᱟ ᱛᱳᱢᱟᱨ ᱱᱚᱫᱤᱭᱟ ᱡᱮᱞᱟ, ᱳᱭᱮᱥᱴ ᱵᱮᱝᱜᱚᱞ ᱱᱚᱫᱤᱭᱟ ᱡᱮᱞᱟ, ᱦᱮᱸ ᱥᱮ? ᱥᱤᱵᱩ ᱢᱟᱱᱰᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱮᱱᱟᱝ ᱢᱟᱢ ᱞᱟᱹᱭ ᱠᱮᱜᱼᱟ, ᱡᱚᱡᱚᱢ ᱡᱚᱢ ᱢᱟ ᱵᱟᱝ ᱡᱚᱢ᱾ ᱮᱱᱟ ᱢᱟᱥᱮ ᱚᱸᱰᱮ ᱠᱷᱚᱱ 200 ᱴᱟᱠᱟ ᱱᱚᱜᱼᱚᱭ ᱵᱟᱡᱟᱨ ᱛᱮ ᱤᱫᱤ ᱛᱮᱢ ᱪᱤᱠᱟᱹ ᱠᱮᱜᱼᱟ? 1500 ᱴᱟᱠᱟ᱾ ᱫᱮ, ᱛᱤᱱᱟᱹᱜ ᱢᱮᱱᱟᱜ ᱤᱱᱟᱹ ᱠᱷᱚᱱ? आप सबको सजा क्यों दे रहे हैं, सर? गुनहगार तो ये है। मैंने खुद अपनी आंखों से इसे श्रीदेवी कहते हुए देखा है। तुम ग्राउंड में लेट कैसे आए? ᱢᱮᱱ ᱠᱚᱞᱞᱟᱱᱤ ᱯᱮ ᱪᱤᱱᱦᱟᱹᱣ ᱜᱮᱭᱟ ᱛᱚ? ᱠᱩᱥᱩ ᱢᱩᱨᱢᱩ, ᱛᱟᱦᱞᱮ ᱠᱷᱟᱱ ᱜᱮ ᱢᱮᱱ ᱠᱚᱞᱞᱟᱱᱤ ᱡᱩᱫᱤ ᱯᱮ ᱪᱤᱱᱦᱟᱹᱣ ᱠᱷᱟᱱ, ᱛᱟᱦᱞᱮ ᱠᱷᱟᱱ ᱫᱚ ᱤᱧ ᱫᱚ ᱚᱱᱟ ᱥᱩᱨ ᱨᱮᱜᱤᱧ ᱛᱟᱦᱮᱱ ᱜᱮᱭᱟ᱾ ᱦᱮᱞᱳ᱾ ᱚᱱᱟ ᱠᱚᱫᱚ ᱟᱞᱚᱢ ᱡᱚᱡ ᱜᱟᱯᱟ ᱛᱚᱣᱟ ᱦᱟᱸᱜ ᱤᱧ ᱦᱟᱛᱟᱣᱟ ᱟᱨᱦᱚᱸ᱾ 20 ᱴᱟᱠᱟ ᱫᱚᱨᱠᱟᱨᱚᱜᱼᱟ ᱜᱟᱯᱟ᱾ ᱢᱤᱫ ᱫᱤᱱ ᱦᱟᱱᱟ ᱟᱹᱛᱩ ᱵᱚᱱ ᱪᱟᱞᱟᱣ ᱞᱮᱱᱠᱷᱟᱱ ᱞᱟᱡ ᱫᱟᱠᱟ ᱦᱚᱡᱚᱢᱚᱜ ᱛᱮ? ᱵᱟᱝ ᱦᱚᱡᱚᱢᱚᱜᱼᱟ᱾ ᱟᱪᱪᱷᱟ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱫᱚ ᱛᱟᱦᱞᱮ ᱟᱭᱰᱤ ᱴᱟᱜ ᱪᱮᱧᱡᱽ ᱵᱤᱱ, ᱛᱟᱦᱞᱮ ᱠᱷᱟᱱ ᱫᱚ ᱤᱧ ᱫᱩᱧ ᱵᱟᱲᱟᱭᱟ ᱡᱮ ᱟᱠᱟᱥ ᱫᱟ ᱜᱮ ᱠᱟᱱᱟᱭ ᱱᱟᱜ, ᱚᱱᱟ ᱠᱷᱟᱹᱛᱤᱨ ᱤᱧ ᱞᱟᱹᱭᱮᱜᱼᱟ, ᱦᱮᱸ ᱥᱮ? ᱢᱟᱥᱴᱟᱨ ᱢᱟᱭᱤᱱᱰ, ᱡᱚᱦᱟᱨ ᱜᱮ᱾ ᱵᱟᱝ ᱜᱮ ᱵᱤᱮᱢ, ᱵᱟᱹᱧ ᱵᱮᱥᱛᱚ ᱜᱮᱭᱟ, ᱞᱟᱹᱭ ᱛᱟᱵᱚ ᱯᱮ᱾ ᱵᱟᱹᱵᱤᱱ ᱞᱟᱹᱭ ᱞᱮᱜᱼᱟ ᱟᱹᱵᱤᱱ ᱢᱟ ᱡᱮ ᱞᱩᱛᱩᱨ ᱨᱮᱱᱟᱜ ᱯᱟᱜᱽᱨᱟ ᱪᱤᱠᱟᱹ ᱟᱠᱟᱱᱟ? ᱮᱢ ᱦᱩᱭᱩᱜᱼᱟ ᱱᱟᱜ, ᱫᱮᱠᱷᱚ, ᱚᱱᱟ ᱫᱚ ᱵᱟᱹᱧ ᱵᱟᱰᱟᱭ ᱫᱟᱲᱮᱭᱟᱜ ᱠᱟᱱᱟ ᱛᱚ᱾ ᱡᱮ ᱟᱞᱮ ᱫᱚ ᱟᱹᱰᱤ ᱜᱟᱹᱨᱤᱵ ᱦᱚᱲ ᱜᱮᱭᱟ ᱠᱟᱱᱟᱞᱮ, ᱥᱟᱢᱟᱭ, ᱟᱞᱮ ᱫᱚ ᱟᱹᱰᱤ ᱜᱟᱹᱨᱤᱵ ᱦᱚᱲ ᱠᱟᱱᱟᱞᱮ, ᱡᱮ ᱩᱱᱟᱹᱜ ᱜᱟᱱ ᱦᱚᱲ ᱦᱚᱭᱛᱳ ᱵᱟᱞᱮ ᱞᱟᱹᱭ ᱫᱟᱲᱮᱭᱟᱠᱚᱣᱟ, ᱱᱤᱝᱠᱟᱹ ᱦᱚᱸ ᱦᱩᱭ ᱫᱟᱲᱮᱭᱟᱜᱼᱟ ᱥᱮ᱾ ᱵᱟᱹᱧ ᱞᱟᱹᱭᱟ ᱡᱮ ᱩᱱᱟᱹᱜ ᱡᱮ ᱠᱷᱩᱵ ᱡᱮ ᱡᱟᱦᱟᱸᱭᱟᱜ ᱴᱟᱠᱟ ᱯᱩᱭᱥᱟᱹ ᱠᱚ ᱢᱮᱱᱟᱜ ᱟᱹᱱᱤᱡ, ᱩᱱᱤ ᱫᱚ ᱦᱚᱭᱛᱳ ᱟᱹᱰᱤ ᱜᱟᱱ ᱦᱚᱲ ᱦᱮᱡ ᱠᱟᱛᱮ ᱦᱚᱸ ᱩᱱᱤ ᱫᱚ ᱯᱚᱨᱤᱵᱮᱥᱚᱱ ᱫᱟᱲᱮᱭᱟᱠᱚᱣᱟᱭ᱾ ᱠᱤᱱᱛᱩ ᱤᱧ ᱦᱚᱸ ᱡᱩᱫᱤ ᱵᱟᱭ ᱪᱟᱱᱥᱞᱤ ᱠᱟᱛᱷᱟᱧ ᱞᱟᱹᱭᱟ, ᱡᱩᱫᱤ ᱦᱤᱡᱩᱜ ᱠᱷᱟᱱᱮ ᱯᱮ ᱵᱟ ᱦᱚᱭᱛᱳ ᱦᱮᱡ ᱠᱟᱛᱮ ᱦᱚᱭᱛᱳ ᱴᱷᱤᱠ ᱢᱚᱛᱚ ᱯᱚᱨᱤᱵᱮᱥᱚᱱ ᱴᱟᱜ ᱦᱚᱭᱛᱳ ᱵᱟᱹᱧ ᱫᱟᱲᱮᱭᱟᱜᱼᱟ, ᱯᱚᱨᱮ ᱛᱮ ᱟᱨᱚ ᱯᱮ ᱞᱟᱹᱭᱟ ᱱᱟ ᱡᱮ ᱵᱟᱝᱟ, ᱡᱮ ᱚᱸᱰᱮ ᱞᱮ ᱪᱟᱞᱟᱣᱱᱟ, ᱴᱷᱤᱠ ᱢᱚᱛᱚ ᱯᱚᱨᱤᱵᱮᱥᱚᱱ ᱦᱚᱸ ᱵᱟᱝ ᱦᱩᱭ ᱞᱮᱱᱟ᱾ ᱫᱮᱵᱮᱱᱫᱨᱚ ᱢᱩᱨᱢᱩ, ᱟᱹᱞᱤᱧᱟᱜ ᱫᱤᱥᱚᱢ ᱚᱲᱟᱜ ᱫᱚ ᱩᱲᱤᱥᱥᱟ ᱠᱟᱱ ᱛᱟᱹᱞᱤᱧᱟ᱾ ᱟᱨ ᱡᱟᱦᱟᱸ ᱡᱟᱭᱜᱟ ᱨᱮ ᱟᱯᱮ ᱠᱚ ᱥᱟᱞᱟᱜ ᱱᱤᱛᱚᱜ ᱞᱟᱭᱤᱵᱷ ᱥᱴᱨᱤᱢᱤᱝ ᱠᱚᱨᱟᱣᱮᱫᱼᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ᱾ ᱨᱟᱱᱤ ᱢᱟᱱᱰᱤ, ᱟᱹᱵᱤᱱ ᱦᱚᱞᱟ, ᱟᱹᱵᱤᱱ ᱚᱱᱛᱮ ᱢᱟ ᱫᱚᱢᱮ, ᱢᱟᱱᱮ, ᱥᱮᱨᱢᱟ ᱡᱟᱹᱲᱤ ᱫᱟᱜ ᱠᱚ, ᱟᱨ ᱟᱞᱮ ᱱᱚᱛᱮ ᱫᱚ ᱛᱮᱦᱮᱧᱮ ᱥᱮᱨᱢᱟ ᱡᱟᱹᱲᱤ ᱠᱮᱜᱼᱟᱭ ᱠᱟᱹᱡ᱾ ᱦᱟᱸᱥᱫᱟ ᱵᱳᱭ, ᱡᱚᱦᱟᱨ ᱜᱮ᱾ ᱤᱧ ᱫᱚ ᱩᱱᱟᱹᱜ ᱫᱚ ᱵᱟᱹᱧ ᱠᱩᱥᱤᱭᱟᱜ ᱜᱮᱭᱟ ᱚᱱᱟ ᱠᱚᱫᱚ, ᱩᱱᱟᱹᱜ ᱢᱟᱨᱟᱝ ᱢᱟᱨᱟᱝ ᱠᱚᱫᱚ᱾ ᱠᱷᱩᱵ ᱮᱠᱴᱟ ᱫᱚ ᱵᱟᱹᱧ ᱠᱩᱥᱤᱭᱟᱜ ᱜᱮᱭᱟ᱾ ᱵᱤᱮᱢ, ᱡᱮᱴᱟ ᱣᱮᱴ ᱠᱟᱹᱴᱤᱡ ᱠᱚᱢ ᱜᱮᱭᱟ, ᱚᱱᱟ ᱫᱚ ᱴᱷᱤᱠ ᱜᱮᱭᱟ᱾ ᱟᱪᱪᱷᱟ, ᱫᱮᱵᱮᱱᱫᱨᱚ ᱢᱩᱨᱢᱩ, ᱟᱞᱮ ᱫᱚ ᱪᱟᱢᱯᱟ ᱢᱩᱨᱢᱩ ᱠᱟᱱᱟᱞᱮ, ᱟᱨ ᱟᱯᱮ ᱫᱚ? ᱠᱤᱥᱠᱩ ᱵᱤᱡᱚᱭ, ᱡᱚᱦᱟᱨ ᱜᱮ᱾ ᱚ, ᱠᱟᱹᱢᱤᱭᱮᱫ ᱛᱟᱦᱮᱸᱫ ᱯᱮ ᱨᱟᱱᱤ ᱢᱟᱱᱰᱤ? ᱟᱪᱪᱷᱟ, ᱪᱚᱞᱚ ᱱᱟᱯᱟᱭ ᱨᱮᱜᱮ᱾ ᱟᱨ ᱢᱤᱞᱚᱱ, ᱡᱚᱦᱟᱨ ᱜᱮ᱾ ᱵᱟᱹᱧ ᱪᱟᱞᱟᱣ ᱠᱟᱱᱟ, ᱵᱤᱮᱢ ᱵᱟᱹᱧ ᱪᱟᱞᱟᱣ ᱠᱟᱱᱟ᱾ ᱟᱹᱵᱤᱱ ᱵᱤᱱ ᱪᱟᱞᱟᱣ ᱞᱮᱱᱟ ᱥᱮ ᱪᱮᱫ? ᱤᱧ ᱫᱚ ᱠᱳᱱᱳ ᱫᱤᱱ ᱦᱚᱸ ᱵᱟᱹᱧ ᱪᱟᱞᱟᱣ ᱠᱟᱱᱟ, ᱪᱟᱞᱟᱜ ᱤᱧ ᱥᱮ ᱵᱟᱝᱟ ᱵᱟᱹᱧ ᱞᱟᱹᱭ ᱫᱟᱲᱮᱭᱟᱜ ᱠᱟᱱᱟ᱾ ᱥᱳᱱᱟ ᱢᱩᱨᱢᱩ, ᱪᱚᱞᱚ ᱟᱹᱰᱤ ᱱᱟᱯᱟᱭ᱾ ᱟᱨ ᱪᱮᱫ ᱠᱚᱵᱤᱱ ᱪᱤᱠᱟᱹᱭ ᱜᱮᱭᱟ ᱫᱮᱵᱮᱱᱫᱨᱚ ᱢᱩᱨᱢᱩ? ᱳ, ᱰᱤᱭᱩᱴᱤ ᱛᱤᱱᱟᱹᱜ? ᱱᱚᱣᱟ ᱫᱚ ᱪᱮᱫ, ᱢᱟᱱᱮ, ᱱᱟᱭᱤᱴ ᱰᱤᱭᱩᱴᱤ ᱠᱟᱱ ᱛᱟᱢᱟ, ᱵᱤᱥᱱᱩ ᱢᱟᱱᱰᱤ? ᱥᱮ ᱱᱚᱣᱟ ᱫᱚ ᱵᱤ ᱥᱤᱯᱴ ᱠᱟᱱ ᱛᱟᱦᱮᱸᱫ? ᱵᱤᱡᱚᱭ ᱠᱤᱥᱠᱩ, ᱤᱧ ᱫᱚ ᱱᱟᱯᱟᱭ ᱨᱮᱜᱮ ᱢᱤᱱᱟᱹᱧᱟ᱾ ᱢᱤᱞᱚᱱ, ᱞᱟᱹᱭ ᱵᱤᱱ, ᱟᱹᱵᱤᱱ ᱪᱮᱫ ᱞᱮᱠᱟ ᱢᱮᱱᱟᱜ ᱵᱤᱱᱟ? ᱟᱪᱪᱷᱟ, ᱫᱮᱵᱮᱱᱫᱨᱚ ᱢᱩᱨᱢᱩ, ᱟᱪᱪᱷᱟ, ᱩᱲᱤᱥᱥᱟ ᱫᱚ ᱦᱩᱭᱩᱜ ᱠᱟᱱᱟ ᱨᱟᱢᱨᱟᱰᱤᱭᱟᱹ᱾ ᱟᱪᱪᱷᱟ, ᱨᱟᱱᱤ ᱢᱟᱱᱰᱤ, ᱟᱪᱪᱷᱟ, ᱪᱚᱞᱚ, ᱟᱹᱰᱤ ᱱᱟᱯᱟᱭ, ᱟᱹᱰᱤ ᱱᱟᱯᱟᱭ ᱠᱟᱛᱷᱟ ᱠᱟᱱᱟ᱾ ᱛᱟᱨᱯᱚᱨ ᱡᱚᱢ ᱵᱟᱲᱟ ᱠᱚ ᱦᱩᱭᱱᱟ ᱥᱮ ᱵᱟᱝ ᱜᱮ? ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱫᱟᱬᱟ ᱠᱚ ᱪᱮᱫ ᱞᱮᱠᱟ ᱯᱮ ᱫᱟᱬᱟ ᱠᱮᱜᱼᱟ ᱯᱩᱡᱟᱹ ᱨᱮ? ᱠᱷᱩᱵ ᱮᱠᱴᱟ ᱫᱚ ᱵᱟᱝ ᱜᱮ ᱵᱤᱮᱢ, ᱵᱟᱹᱧ ᱠᱩᱥᱤᱭᱟᱜ ᱜᱮᱭᱟ ᱡᱟᱛᱨᱟ ᱯᱟᱛᱟ ᱫᱚ᱾ ᱵᱤᱡᱚᱭ, ᱟᱪᱪᱷᱟ, ᱠᱤᱥᱠᱩ ᱵᱤᱡᱚᱭ ᱚᱯᱷᱤᱥᱤᱭᱟᱞ, thank U. ᱪᱮᱫ ᱮᱢ ᱪᱤᱠᱟᱹᱭ ᱜᱮᱭᱟ? ᱵᱤᱥᱱᱩ, ᱵᱟᱹᱵᱤᱱ ᱞᱟᱹᱭ ᱞᱮᱜᱼᱟ, ᱢᱟᱱᱮ ᱪᱮᱫ ᱱᱚᱣᱟ ᱫᱚ ᱵᱤ ᱥᱤᱯᱴ ᱠᱟᱱ ᱛᱟᱹᱵᱤᱱᱟ? ᱟᱛᱚᱢ ᱨᱟᱢ, ᱡᱚᱦᱟᱨ ᱜᱮ᱾ ᱵᱟᱹᱧ ᱪᱟᱞᱟᱣ ᱠᱟᱱᱟ ᱥᱚᱢᱟᱭ, ᱵᱟᱹᱧ ᱪᱟᱞᱟᱣ ᱠᱟᱱᱟ᱾ ᱪᱟᱸᱫᱚ ᱵᱚᱸᱜᱟ ᱚᱞ ᱟᱠᱟᱫᱟᱭ ᱥᱮ ᱵᱟᱝᱟ ᱪᱟᱞᱟᱜ ᱨᱮᱱᱟᱜ ᱦᱚᱸ ᱵᱟᱹᱧ ᱵᱟᱲᱟᱭᱟ ᱱᱟᱜ᱾ ᱨᱟᱱᱤ ᱢᱟᱱᱰᱤ, ᱚᱵᱚᱥᱥᱳᱭ ᱧᱟᱯᱟᱢ ᱦᱩᱭᱩᱜᱼᱟ, ᱪᱮᱫᱟᱜ ᱵᱟᱝ ᱜᱮ? ᱧᱟᱯᱟᱢ ᱦᱩᱭᱩᱜᱼᱟ, ᱡᱚᱞᱫᱤ ᱜᱮ ᱧᱟᱯᱟᱢ ᱦᱩᱭᱩᱜᱼᱟ᱾ ᱯᱞᱟᱱᱤᱝ ᱢᱟ ᱚᱱᱠᱟ ᱜᱮ ᱢᱮᱱᱟᱜ ᱟᱹᱱᱤᱡ ᱱᱟᱜ᱾ ᱟᱪᱪᱷᱟ, ᱡᱚᱵ, ᱪᱮᱫ ᱨᱮᱵᱤᱱ ᱡᱚᱵ ᱜᱮᱭᱟ, ᱫᱮᱵᱮᱱᱫᱨᱚ ᱢᱩᱨᱢᱩ? ᱟᱪᱪᱷᱟ, ᱨᱟᱠᱮᱥ ᱦᱮᱢᱵᱨᱚᱢ, ᱟᱹᱞᱤᱧ ᱫᱚ ᱱᱤᱛᱚᱜ ᱫᱚ ᱪᱮᱫ ᱦᱚᱸ ᱵᱟᱹᱞᱤᱧ ᱪᱤᱠᱟᱹᱭ ᱜᱮᱭᱟ, ᱵᱮᱠᱟᱨ ᱜᱮᱭᱟᱞᱤᱧ᱾ ᱟᱯᱮ ᱠᱚ ᱥᱟᱞᱟᱜ ᱱᱚᱜᱼᱚᱭ ᱤᱭᱩᱴᱤᱭᱩᱵ ᱨᱮ ᱟᱯᱟᱛᱚᱛᱚ ᱢᱮᱱᱟᱜ ᱞᱤᱧᱟ᱾ ᱟᱪᱪᱷᱟ, ᱪᱮᱫ ᱦᱚᱸ ᱜᱮ ᱵᱟᱢ ᱪᱤᱠᱟᱹᱭ ᱜᱮᱭᱟ? ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ, ᱠᱤᱥᱠᱩ ᱵᱤᱡᱚᱭ? ᱚᱵᱚᱥᱥᱳᱭ, ᱟᱪᱪᱷᱟ, ᱟᱠᱟᱥ ᱫᱟ, ᱢᱟᱱᱮ, ᱱᱚᱣᱟ ᱪᱮᱱᱮᱞ ᱴᱟᱜ ᱡᱟᱦᱟᱸ ᱟᱭᱰᱤ ᱛᱮᱢ ᱱᱤᱛᱚᱜ ᱮᱢ ᱠᱚᱢᱮᱱᱴ ᱮᱜᱼᱟ ᱥᱮ, ᱛᱚ ᱚᱱᱟ ᱪᱮᱱᱮᱞ ᱱᱤᱛ ᱦᱚᱸ ᱤᱧ ᱵᱟᱹᱧ ᱧᱮᱞ ᱟᱠᱟᱫᱼᱟ, ᱠᱟᱨᱚᱱ ᱱᱤᱭᱟᱹ ᱠᱚ ᱫᱤᱱ ᱠᱟᱹᱴᱤᱡ, ᱢᱟᱱᱮ, ᱪᱮᱫ ᱤᱧ ᱞᱟᱹᱭᱟ, ᱠᱟᱹᱴᱤᱡ ᱡᱟᱹᱥᱛᱤ ᱜᱮ, ᱢᱟᱱᱮ, ᱠᱟᱹᱢᱤ ᱪᱟᱯ ᱨᱮ ᱠᱟᱹᱴᱤᱡ ᱢᱮᱱᱟᱹᱧᱟ, ᱚᱱᱟ ᱠᱷᱟᱹᱛᱤᱨ᱾ ᱛᱚ ᱥᱚᱢᱚᱭ ᱠᱟᱛᱮ ᱤᱧ ᱛᱮᱦᱮᱧ ᱜᱟᱯᱟ ᱢᱚᱫᱽᱫᱷᱮ ᱨᱤᱧ ᱧᱮᱞᱟ ᱱᱟᱜ ᱟᱨ ᱤᱧ ᱯᱷᱩᱞ ᱥᱟᱯᱳᱨᱴ ᱢᱮᱭᱟ, ᱦᱮᱸ ᱥᱮ ᱟᱠᱟᱥ ᱫᱟ? तुम्हारी वजह से ये ज़ोल्डोर या जो भी है, अर्थ को तबाह करने वाला एक बंदा है। ᱳ, ᱱᱤᱛᱚᱜ ᱪᱷᱩᱴᱤ ᱦᱩᱭᱱᱟ, ᱵᱤᱥᱱᱩ? और वो उड़ता है, आंखों से लेजर शूट। ᱟᱪᱪᱷᱟ, ᱟᱛᱚᱢ ᱨᱟᱢ, ᱟᱪᱪᱷᱟ, ᱪᱚᱞᱚ᱾ खुद को सुपरमैन कहता है। ये शायद कुछ ज्यादा नहीं हो गया? तुम भी खुद को बैटमैन कहते हो। हाँ, पर खुद को सुपर बैटमैन तो नहीं कहता। ᱛᱚ ᱥᱩᱨ ᱜᱮᱭᱟ ᱛᱚ ᱟᱯᱮ ᱢᱟ BM, ᱟᱯᱮ ᱢᱟᱯᱮ ᱪᱟᱞᱟᱣ ᱞᱮᱱᱟ ᱯᱮ ᱟᱯᱮ? ᱚᱵᱤᱱᱟᱥ ᱴᱩᱰᱩ, ᱡᱚᱦᱟᱨ ᱜᱮ᱾ ᱵᱟᱝ ᱜᱮ ᱨᱟᱠᱮᱥ ᱦᱟᱸᱥᱫᱟ, ᱵᱟᱹᱞᱤᱧ ᱪᱟᱞᱟᱣ ᱠᱟᱱᱟ ᱵᱚᱸᱜᱟ ᱧᱮᱞ ᱠᱚᱫᱚ᱾ ᱡᱟᱥᱴ ᱢᱤᱫ ᱫᱤᱱ, ᱢᱟᱱᱮ ᱩᱫᱵᱳᱫᱚᱱ ᱦᱤᱞᱳᱜ ᱜᱮ, ᱡᱮᱴᱟ ᱦᱩᱭᱩᱜ ᱠᱟᱱᱟ ᱟᱞᱮᱭᱟᱜ ᱢᱟᱱᱮ ᱴᱟᱣᱩᱱ ᱨᱮᱜᱮ ᱟᱨᱠᱤ, ᱢᱟᱱᱮ ᱤᱱ ᱦᱤᱞᱳᱜ ᱩᱫᱵᱳᱫᱚᱱ ᱦᱩᱭᱩᱜ ᱠᱟᱱ ᱛᱟᱦᱮᱸᱫ, ᱛᱚ ᱤᱱ ᱦᱤᱞᱳᱜ ᱜᱮ ᱪᱟᱞᱟᱣ ᱟᱨᱠᱤ᱾ ᱛᱟᱨᱯᱚᱨᱮ ᱛᱚ ᱴᱟᱭᱤᱢ ᱢᱟ ᱵᱟᱝ ᱧᱟᱢ ᱞᱮᱱᱟ ᱤᱱ ᱦᱤᱞᱳᱜ ᱦᱚᱸ ᱡᱮ ᱵᱷᱤᱛᱤᱨ ᱨᱮᱢ ᱵᱚᱞᱚᱱᱟ, ᱚᱱᱟ ᱴᱟᱭᱤᱢ ᱢᱟ ᱵᱟᱝ ᱛᱟᱦᱮᱸ ᱞᱮᱱᱟ᱾ ᱟᱨ ᱟᱪᱪᱷᱟ, ᱵᱮᱝᱠ ᱨᱮ, ᱪᱚᱞᱚ, ᱟᱹᱰᱤ ᱱᱟᱯᱟᱭ᱾ ᱛᱤᱱᱟᱹᱜ ᱫᱤᱱ ᱫᱷᱚᱨᱮ ᱵᱤᱱ ᱪᱟᱹᱠᱨᱤ ᱜᱮᱭᱟ ᱟᱹᱵᱤᱱ ᱫᱚ? ᱢᱚᱝᱜᱚᱞ ᱥᱚᱨᱮᱱ, ᱡᱚᱦᱟᱨ ᱜᱮ᱾ ᱢᱚᱱᱳᱡᱽ ᱴᱩᱰᱩ, ᱡᱚᱦᱟᱨ ᱜᱮ᱾ ᱞᱟᱹᱭ ᱵᱤᱱ ᱢᱚᱱᱳᱡᱽ ᱴᱩᱰᱩ, ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱚᱲᱟᱜ ᱨᱮᱫᱚ ᱵᱟᱝᱟ᱾ ᱟᱫᱚ ᱚᱠᱟᱨᱮ ᱢᱮᱱᱟᱜ ᱢᱮᱭᱟ? ओके, उस दिन तू जमीन के are पार गया था ना? तो अभी भी वैसा ही करना है। वैसे ये कौन सी जगह है? ᱟᱪᱪᱷᱟ, ᱵᱟᱨᱟ ᱨᱟᱡᱩ ᱴᱩᱰᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ ᱟᱢ ᱫᱚ? ᱟᱨ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱪᱟᱞᱟᱣ ᱞᱮᱱ ᱜᱮᱭᱟ ᱯᱮ ᱵᱟᱝ? ᱪᱚᱞᱚ, ᱟᱹᱰᱤ ᱱᱟᱯᱟᱭ᱾ ᱫᱚᱢᱮ ᱠᱚ ᱦᱚᱲ ᱞᱮᱱ ᱜᱮᱭᱟ, ᱛᱟᱯᱟᱢ ᱦᱚᱸ ᱛᱚ ᱦᱩᱭ ᱞᱮᱱᱟ᱾ ᱵᱤᱥᱱᱩ ᱢᱟᱱᱰᱤ, ᱚᱱᱟ ᱫᱚ ᱵᱟᱹᱧ ᱵᱟᱲᱟᱭᱟ᱾ ᱩᱱᱟᱹᱜ ᱫᱚ ᱵᱟᱹᱧ ᱯᱷᱮᱢᱟᱥ ᱜᱮᱭᱟ ᱱᱟᱜ᱾ ᱵᱤᱭᱟᱨ ᱵᱟᱹᱵᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱡᱟᱢᱥᱮᱫᱽᱯᱩᱨ᱾ ᱟᱪᱪᱷᱟ, ᱪᱚᱞᱚ, ᱱᱟᱯᱟᱭ᱾ ᱟᱨ ᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱤᱧ ᱫᱚ᱾ ᱟᱠᱟᱥ ᱫᱟ, ᱤᱧ ᱛᱮᱦᱮᱧ ᱱᱟᱜ ᱤᱧ ᱧᱮᱞ ᱛᱟᱢᱟ ᱱᱟᱜ ᱪᱮᱱᱮᱞ ᱴᱟᱜ᱾ ᱵᱟᱝ ᱜᱮ, ᱵᱤᱭᱮᱱ᱾ ᱟᱯᱮ ᱯᱮ ᱪᱟᱞᱟᱣ ᱞᱮᱱᱟ ᱛᱚ ᱥᱤᱞᱫᱟᱹ ᱯᱟᱛᱟ? ᱡᱟᱢᱥᱮᱫᱽᱯᱩᱨ, ᱪᱚᱞᱚ, ᱟᱹᱰᱤ ᱱᱟᱯᱟᱭ᱾ ᱟᱨ ᱪᱮᱫ ᱠᱚᱵᱤᱱ ᱪᱤᱠᱟᱹᱭ ᱜᱮᱭᱟ, ᱵᱟᱲᱟ ᱨᱟᱡᱩ ᱴᱩᱰᱩ? ᱟᱪᱪᱷᱟ, ᱚᱲᱟᱜ ᱨᱮ᱾ ᱟᱪᱪᱷᱟ, ᱠᱤᱥᱠᱩ ᱵᱟᱹᱵᱩ, ᱠᱤᱥᱠᱩ ᱵᱤᱡᱚᱭ, ᱛᱟᱦᱞᱮ ᱟᱢ ᱫᱚ ᱚᱠᱟᱨᱮ ᱢᱮᱱᱟᱜ ᱢᱮᱭᱟ? ᱵᱟᱵᱩᱥᱚᱨ ᱦᱮᱢᱵᱨᱚᱢ, ᱡᱚᱦᱟᱨ ᱜᱮ᱾ ᱟᱪᱪᱷᱟ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ ᱟᱹᱞᱤᱧ ᱫᱚ᱾ ᱟᱨ ᱫᱤᱥᱚᱢ ᱚᱲᱟᱜ ᱫᱚ ᱦᱩᱭᱩᱜ ᱠᱟᱱ ᱛᱟᱹᱞᱤᱧᱟ ᱩᱲᱤᱥᱥᱟ ᱠᱟᱱ ᱛᱟᱹᱞᱤᱧᱟ᱾ ᱵᱟᱝ ᱜᱮ, ᱟᱞᱚᱵᱤᱱ ᱮᱢᱟ, ᱵᱤᱥᱱᱩ ᱢᱟᱱᱰᱤ᱾ ᱵᱟᱝ ᱜᱮ, ᱟᱠᱟᱥ ᱫᱚ ᱵᱟᱞᱮ ᱡᱚᱢ ᱟᱠᱟᱜᱼᱟ᱾ ᱟᱨ ᱟᱯᱮ ᱯᱮ ᱡᱚᱢ ᱠᱮᱜᱼᱟ ᱥᱮ ᱪᱮᱫ? ᱨᱟᱸᱪᱤ ᱨᱮ, ᱢᱟᱱᱮ ᱨᱟᱸᱪᱤ ᱨᱮᱫᱚ ᱠᱟᱹᱢᱤ ᱦᱩᱭᱩᱜ ᱠᱟᱱᱟ ᱚᱸᱰᱮ ᱫᱚ? ᱯᱚᱨᱟᱱ ᱦᱟᱸᱥᱫᱟ, ᱡᱚᱦᱟᱨ ᱜᱮ᱾ ᱯᱷᱩᱞ ᱰᱤᱴᱮᱞᱥ ᱤᱧᱟᱹᱜ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱯᱮ, ᱡᱚᱭᱮᱱᱚᱜ ᱛᱟᱵᱚ ᱯᱮ, ᱯᱷᱩᱞ ᱰᱤᱴᱮᱞᱥ ᱢᱮᱱᱟᱜᱼᱟ ᱟᱹᱱᱤᱡ᱾ ᱟᱨ ᱡᱟᱦᱟᱸᱭ ᱠᱚ ᱡᱩᱫᱤ ᱠᱤᱪᱷᱩ ᱯᱟᱨᱥᱚᱱᱟᱞ ᱪᱤᱡᱽ ᱦᱚᱸ ᱢᱮᱱᱟᱜᱼᱟ ᱟᱹᱱᱤᱡ, ᱡᱮᱴᱟ ᱦᱩᱭᱩᱜ ᱠᱟᱱᱟ ᱦᱚᱭᱛᱳ ᱟᱹᱰᱤ ᱜᱟᱱ ᱜᱮᱯᱮ ᱠᱩᱞᱤᱧ ᱠᱟᱱᱟ ᱯᱮ, ᱛᱚ ᱱᱚᱣᱟ ᱠᱟᱛᱷᱟ ᱤᱧ ᱱᱚᱣᱟ ᱞᱟᱭᱤᱵᱷ ᱵᱷᱤᱰᱤᱭᱳ ᱨᱮ ᱵᱟᱹᱧ ᱢᱮᱛᱟ ᱫᱟᱲᱮᱭᱟᱯᱮ ᱠᱟᱱᱟ, ᱛᱚ ᱚᱱᱟ ᱫᱚ ᱮᱠᱢᱟᱛᱨᱚ ᱯᱷᱮᱥᱵᱩᱠ ᱨᱮᱜᱮᱧ ᱞᱟᱹᱭ ᱫᱟᱲᱮᱭᱟᱯᱮ ᱠᱟᱱᱟ᱾ ᱢᱮᱜᱽᱨᱟᱭ, ᱡᱚᱦᱟᱨ ᱜᱮ᱾ ᱟᱪᱪᱷᱟ, ᱪᱮᱫ ᱜᱟᱱᱟ ᱵᱤᱥᱱᱩ ᱢᱟᱱᱰᱤ? ᱚᱠᱟ ᱜᱟᱱᱟᱴᱟᱜ? ᱚᱠᱟ ᱥᱮᱨᱮᱧᱴᱟᱜ ᱵᱤᱥᱱᱩ ᱢᱟᱱᱰᱤ? ᱟᱪᱪᱷᱟ, ᱠᱟᱹᱢᱤ ᱨᱮᱜᱮ᱾ ᱟᱪᱪᱷᱟ᱾ ᱟᱨ ᱚᱲᱟᱜ ᱫᱚ ᱛᱤᱱᱟᱹᱜ ᱫᱤᱱ ᱵᱟᱫᱮᱢ ᱪᱟᱞᱟᱜ ᱜᱮᱭᱟ? ᱯᱚᱨᱟᱱ ᱦᱟᱸᱥᱫᱟ, ᱡᱚᱦᱟᱨ᱾ ᱟᱪᱪᱷᱟ, ᱟᱹᱰᱤ ᱟᱹᱰᱤ, ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱩᱢᱮᱥ ᱢᱩᱨᱢᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱥᱚᱢᱟᱭ ᱚᱯᱷᱤᱥᱤᱭᱟᱞ, ᱦᱮᱸ, ᱦᱤᱡᱩᱜ ᱛᱟᱵᱚ ᱯᱮ, ᱮᱠᱫᱚᱢ ᱚᱲᱟᱜ ᱩᱛᱟᱹᱨ ᱦᱮᱡ ᱩᱛᱟᱹᱨᱚᱜ ᱛᱟᱵᱚ ᱯᱮ᱾ ᱮᱠᱫᱚᱢ ᱚᱲᱟᱜ ᱩᱛᱟᱹᱨ ᱦᱮᱡ ᱩᱛᱟᱹᱨᱚᱜ ᱛᱟᱵᱚ ᱯᱮ, ᱥᱚᱢᱟᱭ᱾ ᱠᱤᱥᱠᱩ ᱵᱟᱹᱵᱩ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱡᱟᱱᱩᱣᱟᱨᱤ ᱨᱮ᱾ ᱟᱪᱪᱷᱟ, ᱪᱚᱞᱚ, ᱪᱚᱞᱚ᱾ ᱟᱨ ᱟᱯᱮ ᱫᱚ ᱛᱤᱥᱚᱜ ᱯᱮ ᱥᱚᱨᱦᱟᱭᱚᱜ ᱜᱮᱭᱟ? ᱠᱤᱥᱠᱩ ᱵᱤᱡᱚᱭ? ᱟᱪᱪᱷᱟ, ᱮᱱᱤᱣᱮᱭᱟᱨ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱫᱤᱞᱞᱤ ᱠᱷᱚᱱ ᱵᱤᱱ ᱞᱟᱹᱭᱮᱜᱼᱟ᱾ ᱟᱨ ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱟᱪᱪᱷᱟ, ᱫᱮᱵᱞᱟᱞ, ᱡᱚᱦᱟᱨ ᱜᱮ᱾ ᱳ, ᱟᱪᱪᱷᱟ, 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 ᱟᱪᱪᱷᱟ᱾ अंधेरे की बस की बात नहीं है, क्योंकि वो वही बात है जो कि लिखी हुई है हमारी चलो। किस्मत में। तुम्हारा दर्द समझता हूँ, तुमने भी माँ बाप खोए। ᱤᱧ ᱦᱤᱞᱳᱜᱟᱜ ᱣᱮᱫᱟᱨ ᱴᱟᱜ ᱜᱮ ᱵᱮᱰ ᱛᱟᱦᱮᱸ ᱞᱮᱱᱟ᱾ ᱟᱨ ᱛᱤᱦᱤᱧ ᱦᱤᱞᱳᱜ ᱚᱱᱟ ᱵᱷᱤᱰᱤᱭᱳ ᱢᱟᱱᱮ ᱨᱤᱞᱥ ᱤᱧ ᱛᱮᱭᱟᱨᱮᱫ ᱛᱟᱦᱮᱸᱫ ᱟᱨᱠᱤ᱾ ᱟᱪᱪᱷᱟ, ᱵᱮᱥ ᱨᱮᱜᱮ ᱛᱟᱦᱮᱱ ᱛᱟᱵᱚ ᱯᱮ᱾ ᱟᱨ ᱫᱟᱬᱟ ᱠᱚᱯᱮ ᱥᱮᱱ ᱞᱮᱱᱟ ᱥᱮ ᱵᱟᱝ ᱜᱮ ᱠᱤᱥᱠᱩ ᱵᱟᱹᱵᱩ? ᱟᱪᱪᱷᱟ, ᱦᱟᱨᱟ ᱦᱮᱨᱮᱞ ᱠᱚᱲᱟ᱾ ᱟᱪᱪᱷᱟ, ᱟᱢᱟᱜ ᱧᱩᱛᱩᱢ ᱫᱚ ᱪᱮᱫ ᱠᱟᱱ ᱛᱟᱯᱮᱭᱟ? ᱢᱟᱱᱮ ᱪᱮᱫ ᱠᱟᱱ ᱛᱟᱢᱟ? ᱱᱚᱣᱟ ᱡᱟᱦᱟᱸ ᱢᱟᱱᱮ ᱟᱭᱰᱤ ᱠᱟᱱ ᱛᱟᱢᱟ, ᱱᱚᱣᱟ ᱠᱟᱹᱴᱤᱡ ᱢᱟᱱᱮ ᱞᱟᱹᱭ ᱛᱮᱦᱚᱸ ᱠᱟᱹᱴᱤᱡ ᱟᱡᱚᱵ ᱜᱤᱧ ᱵᱩᱡᱷᱟᱹᱣᱮᱫᱼᱟ᱾ ᱥᱩᱱᱫᱚᱨ ᱥᱮᱱ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱫᱼᱟ? ᱩᱢᱮᱥ ᱢᱩᱨᱢᱩ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱪᱪᱷᱟ, ᱡᱟᱱᱩᱣᱟᱨᱤ ᱨᱮ, ᱢᱟᱱᱮ ᱥᱟᱠᱨᱟᱛ ᱠᱚ ᱟᱨ ᱥᱚᱨᱦᱟᱭ ᱠᱚ, ᱵᱟᱝ? ᱢᱮᱜᱽᱨᱟᱭ, ᱡᱚᱦᱟᱨ ᱜᱮ᱾ ᱤᱧ ᱦᱤᱞᱳᱜᱟᱜ ᱣᱮᱫᱟᱨ ᱴᱟᱜ ᱵᱮᱰ ᱛᱟᱦᱮᱸ ᱞᱮᱱᱟ, ᱵᱤᱥᱱᱩ ᱢᱟᱱᱰᱤ᱾ ᱢᱟᱱᱮ ᱵᱮᱰ ᱵᱚᱞᱛᱮ ᱪᱮᱫ, ᱡᱮᱢᱚᱱ ᱦᱩᱭᱩᱜ ᱠᱟᱱᱟ, ᱪᱮᱫ ᱞᱮᱠᱟ ᱤᱧ ᱢᱟᱱᱮ ᱱᱮᱪᱟᱨᱟᱞ ᱡᱮᱴᱟ ᱠᱷᱚᱡᱽ ᱠᱟᱱ ᱛᱟᱦᱮᱸᱫ, ᱩᱱᱟᱹᱜ ᱴᱟ ᱵᱟᱝ ᱦᱩᱭ ᱫᱟᱲᱮ ᱞᱮᱱᱟ, ᱢᱟᱱᱮ ᱚᱱᱠᱟ ᱵᱟᱝ ᱜᱟᱱ ᱞᱮᱱᱟ ᱟᱨᱠᱤ᱾ ᱫᱮᱵᱞᱟᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ, ᱟᱢ ᱫᱚ? ᱵᱟᱝ ᱜᱮ, ᱥᱚᱢᱚᱭ ᱵᱟᱞᱮ ᱡᱚᱢ ᱠᱟᱜᱼᱟ᱾ ᱟᱯᱮ ᱯᱮ ᱡᱚᱢ ᱠᱮᱜᱼᱟ ᱥᱮ ᱪᱮᱫ? ᱵᱟᱝ ᱜᱮ ᱠᱤᱥᱠᱩ ᱵᱟᱹᱵᱩ, ᱵᱟᱹᱧ ᱦᱤᱲᱤᱧ ᱠᱟᱜ ᱢᱮᱭᱟ᱾ ᱪᱮᱫᱟᱜ? ᱵᱟᱹᱧ ᱦᱤᱲᱤᱧ ᱠᱟᱜ ᱢᱮᱭᱟ᱾ ᱟᱨ ᱵᱟᱹᱧ ᱦᱤᱲᱤᱧ ᱠᱟᱜ ᱢᱮᱭᱟ᱾ ᱟᱫᱚ ᱞᱟᱭᱤᱵᱷ ᱨᱮ ᱵᱟᱢ ᱦᱤᱡᱩᱜ ᱠᱟᱱᱟ, ᱴᱟᱭᱤᱢ ᱵᱟᱢ ᱧᱟᱢᱮᱫ ᱛᱟᱦᱮᱸᱫ ᱵᱟᱝ? ᱵᱟᱝ ᱜᱮ ᱟᱠᱟᱥ ᱫᱟ, ᱵᱟᱹᱧ ᱡᱚᱢ ᱟᱠᱟᱜᱼᱟ᱾ ᱟᱢᱮᱢ ᱡᱚᱢ ᱠᱮᱜᱼᱟ ᱥᱮ ᱪᱮᱫ? ᱟᱪᱪᱷᱟ, ᱥᱩᱱᱤᱞ ᱦᱮᱢᱵᱨᱚᱢ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱥᱟᱱᱛᱟᱞᱤ ᱵᱚᱭ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱟᱪᱪᱷᱟ, ᱪᱚᱞᱚ᱾ ᱱᱟᱯᱟᱭ ᱠᱷᱟᱱ ᱛᱟᱦᱞᱮ ᱱᱟᱯᱟᱭ ᱜᱮ, ᱵᱤᱥᱱᱩ ᱢᱟᱱᱰᱤ᱾ बनने का मौका। तुम्हारा मिशन है स्टारफिश को नष्ट करना। ये तो सुसाइड है। इसलिए तो सुसाइड स्क्वाड कहते हैं। टीवी पर पहली बार the suicide squad इस रविवार शाम 7 बजे स्टार गोल्ड। ᱟᱪᱪᱷᱟ᱾ ᱟᱪᱪᱷᱟ, ᱵᱷᱟᱜᱽᱱᱟ ᱮᱡᱽ ᱛᱤᱱᱟᱹᱜ ᱦᱩᱭᱩᱜᱼᱟ ᱛᱟᱣ? ᱚᱲᱟᱜ ᱩᱛᱟᱹᱨ ᱦᱮᱡ ᱩᱛᱟᱹᱨᱚᱜ ᱯᱮ ᱛᱟᱦᱚᱞᱮ ᱠᱷᱟᱱ ᱫᱚ, ᱵᱷᱩᱵᱮᱥᱥᱚᱨ ᱦᱮᱢᱵᱨᱚᱢ᱾ ᱟᱪᱪᱷᱟ, ᱠᱤᱥᱠᱩ ᱵᱤᱡᱚᱭ, ᱟᱞᱮ ᱫᱚ ᱱᱟᱜ ᱱᱚᱜᱼᱚᱭ ᱥᱚᱨᱦᱟᱭ ᱵᱚᱸᱜᱟ ᱨᱮᱜᱮ, ᱡᱮᱴᱟ ᱦᱩᱭᱩᱜ ᱠᱟᱱᱟ, ᱪᱮᱫ ᱠᱚ ᱞᱟᱹᱭᱟ, ᱱᱚᱜᱼᱚᱭ 30 ᱛᱟᱹᱨᱤᱠᱷ ᱡᱮᱴᱟ, ᱢᱟᱱᱮ ᱱᱤᱭᱟᱹ 31 ᱛᱟᱹᱨᱤᱠᱷ, ᱱᱚᱣᱟ ᱢᱟ ᱦᱩᱭᱩᱜ ᱠᱟᱱᱟ ᱚᱠᱴᱳᱵᱚᱨ, ᱛᱚ ᱚᱠᱴᱳᱵᱚᱨ ᱨᱮᱱᱟᱜ ᱡᱮᱢᱚᱱ 31 ᱛᱟᱹᱨᱤᱠᱷ ᱦᱩᱭᱩᱜ ᱠᱟᱱᱟ ᱠᱟᱹᱞᱤ ᱯᱩᱡᱟᱹ ᱠᱟᱱᱟ ᱮᱱ ᱦᱤᱞᱳᱜ, ᱛᱟᱨᱯᱚᱨᱮ ᱢᱟᱱᱮ ᱦᱩᱭᱩᱜ ᱠᱟᱱᱟ ᱯᱮ ᱫᱤᱱ ᱢᱟᱛᱷᱟ ᱨᱮ ᱟᱫᱚᱞᱮ ᱥᱚᱨᱦᱟᱭᱚᱜᱼᱟ ᱟᱞᱮ ᱫᱚ᱾ ᱢᱟᱱᱮ ᱥᱟᱢᱱᱮ ᱢᱟᱥ ᱯᱟᱲᱟᱜ ᱠᱟᱱᱟ, 2 ᱛᱟᱹᱨᱤᱠᱷ ᱥᱮ 3 ᱛᱟᱹᱨᱤᱠᱷ ᱱᱤᱝᱠᱟᱹ ᱦᱩᱭᱩᱜᱼᱟ ᱱᱟᱜ ᱦᱚᱭᱛᱚ᱾ ᱢᱚᱝᱜᱚᱞ ᱴᱩᱰᱩ, ᱡᱚᱦᱟᱨ ᱜᱮ᱾ ᱦᱳᱭ᱾ ᱵᱟᱹᱵᱩᱫᱷᱟᱱ ᱥᱚᱨᱮᱱ, ᱦᱳᱭ, ᱥᱤᱝᱜᱮᱞ ᱜᱤᱭᱟᱹᱧ, ᱰᱟᱺᱜᱩᱣᱟᱹ ᱜᱤᱭᱟᱹᱧ᱾ ᱪᱮᱫ ᱯᱮ ᱩᱛᱩ ᱟᱠᱟᱫᱼᱟ ᱫᱟᱫᱟ? ᱟᱠᱟᱥ ᱫᱟ, ᱵᱟᱢ ᱞᱟᱹᱭ ᱞᱮᱫ ᱫᱚ᱾ ᱦᱮᱸ, ᱦᱮᱸ, ᱵᱤᱥᱱᱩ ᱢᱟᱱᱰᱤ, ᱳᱠᱮ, ᱴᱷᱤᱠ ᱜᱮᱭᱟ᱾ ᱟᱨ ᱪᱮᱫ ᱠᱚ ᱞᱟᱹᱭᱟ, ᱥᱤᱞᱫᱟᱹ ᱯᱟᱛᱟ ᱯᱮ ᱪᱟᱞᱟᱣ ᱞᱮᱱᱟ ᱥᱮ ᱵᱟᱝ ᱜᱮ, ᱠᱤᱥᱠᱩ ᱵᱟᱹᱵᱩ? ᱨᱟᱡᱽ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱢᱮᱜᱽᱨᱟᱭ, ᱡᱚᱦᱟᱨ᱾ ᱟᱪᱪᱷᱟ, ᱢᱚᱱᱳᱡᱽ ᱦᱮᱢᱵᱨᱚᱢ, ᱡᱚᱦᱟᱨ ᱜᱮ᱾ ᱳᱠᱮ, ᱵᱤᱥᱱᱩ᱾ ᱪᱟᱞᱟᱜ ᱦᱩᱭᱩᱜᱼᱟ ᱠᱤᱥᱠᱩ ᱵᱤᱡᱚᱭ, ᱯᱞᱟᱱᱤᱝ ᱚᱱᱠᱟ ᱢᱮᱱᱟᱜ ᱟᱠᱟᱜᱼᱟ᱾ ᱯᱞᱟᱱᱤᱝ ᱫᱚ ᱚᱱᱠᱟ ᱜᱮ ᱢᱮᱱᱟᱜ ᱟᱠᱟᱜᱼᱟ ᱱᱟᱜ᱾ ᱢᱚᱱᱳᱡᱽ ᱦᱮᱢᱵᱨᱚᱢ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱨ ᱤᱧ ᱫᱚ ᱱᱟᱯᱟᱭ ᱨᱮᱜᱮ ᱢᱤᱱᱟᱹᱧᱟ᱾ ᱢᱟᱲᱟᱝᱟᱜ ᱡᱟᱦᱟᱸ ᱵᱷᱤᱰᱤᱭᱳ ᱨᱮᱱᱟᱜ ᱠᱣᱟᱞᱤᱴᱤ ᱟᱨ ᱡᱟᱦᱟᱸ ᱟᱹᱵᱤᱱ ᱵᱤᱱ ᱞᱟᱹᱭᱮᱜᱼᱟ ᱥᱮ ᱱᱟᱜ ᱵᱤᱥᱱᱩ ᱢᱟᱱᱰᱤ ᱡᱟᱦᱟᱸ ᱨᱤᱞᱥ ᱨᱮᱱᱟᱜ ᱠᱟᱛᱷᱟ, ᱠᱤᱱᱛᱩ ᱚᱱᱟ ᱨᱮᱱᱟᱜ ᱢᱟᱱᱮ ᱯᱤᱠᱪᱟᱨ ᱠᱣᱟᱞᱤᱴᱤ ᱟᱨ ᱡᱟᱦᱟᱸ ᱵᱟᱫ ᱵᱟᱹᱠᱤ ᱡᱟᱦᱟᱸ ᱞᱟᱦᱟ ᱨᱮᱱᱟᱜ ᱤᱧ ᱮᱢ ᱞᱮᱜᱼᱟ, ᱛᱚ ᱠᱟᱹᱴᱤᱡ ᱟᱞᱟᱜᱽ ᱜᱮᱭᱟ ᱥᱮ᱾ ᱵᱟᱝ ᱜᱮ, ᱩᱱᱟᱹᱜ ᱫᱚ ᱵᱟᱝ ᱜᱮ᱾ ᱛᱚᱵᱮ ᱱᱤᱭᱟᱹ ᱠᱟᱛᱷᱟ ᱜᱤᱧ ᱞᱟᱹᱭᱟ ᱡᱮ ᱵᱤᱥᱱᱩ ᱢᱟᱱᱰᱤ ᱡᱮ ᱞᱮᱵᱮᱞ ᱛᱤᱧ ᱪᱟᱞᱟᱜ ᱠᱟᱱᱟ, ᱚᱱᱟ ᱞᱮᱵᱮᱞ ᱜᱮ ᱴᱷᱤᱠ ᱜᱮᱭᱟ᱾ ᱩᱱᱟᱹᱜ ᱯᱷᱮᱢᱟᱥ ᱨᱮᱱᱟᱜ ᱫᱚᱨᱠᱟᱨ ᱵᱟᱹᱪᱩᱜ ᱟᱹᱱᱤᱡ ᱛᱚ, ᱱᱤᱡᱮᱛᱮ ᱡᱮᱴᱟ ᱠᱟᱹᱢᱤ ᱠᱟᱛᱮ ᱥᱴᱮᱯ ᱵᱟᱭ ᱥᱴᱮᱯ ᱪᱟᱞᱟᱜ ᱟᱢ, ᱚᱱᱟᱜᱮ ᱵᱮᱴᱟᱨᱟ᱾ ᱡᱮ ᱱᱤᱭᱟᱹᱧ ᱢᱚᱱᱮᱭᱟ ᱤᱧ ᱫᱚ᱾ ᱵᱤᱥᱱᱩ ᱢᱟᱱᱰᱤ᱾ ᱢᱚᱝᱜᱚᱞ ᱥᱚᱨᱮᱱ, ᱟᱞᱮ ᱫᱚᱞᱮ ᱯᱮ ᱵᱚᱭᱦᱟᱜ ᱟᱞᱮ, ᱤᱧ ᱢᱤᱱᱟᱹᱧᱟ ᱟᱨ ᱤᱧ ᱨᱮᱱ ᱵᱟᱨᱭᱟ ᱵᱚᱭᱦᱟ᱾ ᱟᱪᱪᱷᱟ, ᱪᱚᱞᱚ, ᱟᱹᱰᱤ ᱱᱟᱯᱟᱭ ᱠᱟᱛᱷᱟ ᱠᱟᱱᱟ ᱡᱮ ᱦᱟᱹᱠᱩ ᱯᱮ ᱩᱛᱩ ᱟᱠᱟᱫ ᱠᱚᱣᱟ, ᱚᱱᱟ ᱦᱚᱸ᱾ ᱢᱚᱱᱳᱡᱽ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱜᱟᱱᱟᱨᱟᱢ ᱢᱟᱱᱰᱤ, ᱡᱚᱦᱟᱨ ᱜᱮ᱾ ᱨᱚᱢᱮᱥ ᱥᱚᱨᱮᱱ, ᱡᱚᱦᱟᱨ ᱜᱮ᱾ ᱦᱮᱸᱥᱮ, ᱛᱚ ᱱᱤᱭᱟᱹ ᱠᱟᱛᱷᱟ ᱜᱤᱧ ᱞᱟᱹᱭᱟ, ᱵᱤᱥᱱᱩ ᱢᱟᱱᱰᱤ᱾ ᱵᱟᱝ ᱜᱮ, ᱞᱟᱭᱤᱠ, ᱡᱮᱴᱟ ᱦᱩᱭᱩᱜ ᱠᱟᱱᱟ ᱵᱤᱥᱱᱩ ᱢᱟᱱᱰᱤ, ᱢᱟᱱᱮ ᱠᱤᱪᱷᱩ ᱡᱤᱱᱤᱥ ᱟᱵᱚ ᱵᱷᱟᱜᱤ ᱵᱷᱟᱜᱤ ᱠᱚᱨᱟᱣ ᱛᱮ ᱠᱤᱪᱷᱩ ᱠᱷᱟᱨᱟᱯ ᱡᱤᱱᱤᱥ ᱦᱚᱸ ᱦᱩᱭ ᱩᱛᱟᱹᱨᱚᱜᱼᱟ᱾ ᱛᱚ ᱤᱧ ᱫᱚ ᱚᱱᱟ ᱡᱤᱱᱤᱥ ᱵᱟᱹᱧ ᱠᱷᱚᱡᱽ ᱠᱟᱱᱟ ᱥᱮ, ᱚᱱᱟ ᱠᱷᱟᱹᱛᱤᱨ ᱜᱤᱧ ᱞᱟᱹᱭᱮᱜᱼᱟ᱾ ᱡᱚᱦᱟᱨ ᱜᱮ ᱢᱤᱴᱷᱩᱱ ᱴᱩᱰᱩ, ᱪᱮᱫ ᱞᱮᱠᱟ ᱛᱮᱦᱮᱧᱟᱜ ᱫᱤᱱᱴᱟᱜ ᱪᱟᱞᱟᱣᱮᱱᱟ? ᱴᱷᱤᱠ ᱜᱮᱭᱟ, ᱛᱤᱥᱚᱜ ᱠᱷᱚᱱ ᱚᱱᱟ ᱫᱚ ᱠᱤᱥᱠᱩ ᱵᱤᱡᱚᱭ? ᱜᱟᱝᱜᱟᱨᱟᱢ ᱢᱟᱱᱰᱤ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ? ᱛᱚᱱᱢᱚᱭ, ᱡᱚᱦᱟᱨ ᱜᱮ᱾ ᱥᱟᱱᱛᱟᱞᱤ ᱠᱚᱲᱟ, ᱡᱚᱦᱟᱨ ᱜᱮ᱾ ᱥᱮᱢᱚᱞ ᱵᱷᱟᱭ, ᱡᱚᱦᱟᱨ ᱜᱮ᱾ ᱢᱚᱝᱜᱚᱞ, ᱟᱪᱪᱷᱟ᱾ ᱦᱮᱸ, ᱱᱟᱯᱟᱭ ᱜᱮᱭᱟᱞᱮ, ᱢᱚᱝᱜᱚᱞ ᱥᱚᱨᱮᱱ᱾ ᱥᱟᱱᱛᱟᱞᱤ ᱠᱚᱲᱟ, ᱦᱮᱸ, ᱞᱟᱹᱭ ᱢᱮ ᱥᱟᱱᱛᱟᱞᱤ ᱠᱚᱲᱟ᱾ ᱴᱷᱤᱠ ᱜᱮᱭᱟ ᱟᱠᱟᱥ ᱫᱟ, ᱟᱨᱚ ᱦᱤᱡᱩᱜ ᱢᱮ ᱱᱟᱜ ᱞᱟᱭᱤᱵᱷ ᱨᱮ᱾ ᱟᱨ ᱱᱤᱭᱟᱹ ᱪᱮᱱᱮᱞ ᱩᱥᱟᱹᱨᱟ ᱜᱮ ᱱᱟᱜ ᱤᱧ ᱧᱮᱞᱟ᱾ ᱟᱪᱪᱷᱟ, ᱠᱟᱹᱢᱤ ᱨᱮᱜᱮ ᱵᱟᱝ? ᱪᱚᱞᱚ, ᱱᱟᱯᱟᱭ᱾ ᱵᱤᱥᱱᱩ ᱢᱟᱱᱰᱤ, ᱱᱟᱯᱟᱭ ᱠᱟᱛᱷᱟ ᱠᱟᱱᱟ᱾ ᱡᱚᱛᱚ ᱦᱚᱲ ᱜᱮ, ᱡᱚᱛᱚ ᱠᱚ ᱡᱟᱦᱟᱱᱟᱜ ᱡᱤᱱᱤᱥ ᱜᱮ, ᱵᱤᱥᱱᱩ ᱢᱟᱱᱰᱤ, ᱡᱟᱦᱟᱱᱟᱜ ᱡᱤᱱᱤᱥ ᱜᱮ ᱟᱹᱵᱤᱱ ᱞᱟᱹᱭ ᱠᱮᱜᱼᱟ ᱵᱤᱱ ᱡᱮ ᱯᱨᱚᱰᱤᱭᱩᱥᱟᱨ ᱠᱟᱱᱟ ᱵᱤᱱ, ᱛᱟᱭ ᱛᱚ? ᱛᱚ ᱚᱱᱟ ᱦᱚᱸ ᱱᱟᱯᱟᱭ ᱠᱟᱛᱷᱟ ᱠᱟᱱᱟ, ᱠᱤᱱᱛᱩ ᱱᱤᱭᱟᱹ ᱠᱟᱛᱷᱟ ᱜᱤᱧ ᱞᱟᱹᱭᱟ ᱡᱮ ᱡᱷᱚᱛᱚ ᱦᱚᱲ ᱜᱮ ᱟᱯᱮ ᱫᱚᱯᱮ, ᱤᱧ ᱫᱚᱯᱮ ᱧᱮᱞᱤᱧ ᱠᱟᱱᱟ, ᱛᱚ ᱤᱧᱟᱹᱜ ᱵᱟᱨᱮ ᱫᱚ ᱟᱯᱮ ᱫᱚᱯᱮ ᱡᱷᱚᱛᱚ ᱠᱤᱪᱷᱩ ᱜᱮᱯᱮ ᱵᱟᱰᱟᱭ ᱜᱮᱭᱟ, ᱟᱨ ᱤᱧ ᱫᱚ ᱟᱯᱮ ᱫᱚ ᱵᱟᱹᱧ ᱧᱮᱞ ᱟᱠᱟᱫ ᱯᱮᱭᱟ ᱥᱮ᱾ ᱡᱟᱦᱟᱸᱭ ᱠᱚᱧ ᱧᱮᱞ ᱟᱠᱟᱫ ᱠᱚᱣᱟ ᱡᱮ ᱩᱱᱠᱩ ᱫᱚᱧ ᱞᱟᱹᱭ ᱫᱟᱲᱮᱭᱟᱜᱼᱟ ᱡᱮ ᱵᱟᱝᱟ ᱱᱩᱠᱩ ᱫᱚ ᱥᱟᱹᱨᱤᱜᱮ ᱢᱟᱱᱮ ᱱᱩᱠᱩ ᱫᱚ ᱱᱚᱣᱟ ᱠᱚ ᱠᱟᱹᱢᱤᱭᱟ ᱠᱚ ᱥᱮ ᱦᱟᱱᱟ ᱠᱚ ᱠᱟᱹᱢᱤᱭᱟ ᱱᱤᱝᱠᱟᱹ, ᱠᱤᱱᱛᱩ ᱤᱧ ᱫᱚ ᱵᱟᱹᱧ ᱧᱮᱞ ᱟᱠᱟᱫ ᱵᱚᱱᱟ, ᱢᱟᱱᱮ ᱵᱟᱹᱧ ᱧᱮᱞ ᱟᱠᱟᱫᱼᱟ ᱥᱮ᱾ ᱢᱚᱦᱮᱱᱫᱚᱨ ᱢᱩᱱᱰᱟ, ᱡᱚᱦᱟᱨ ᱜᱮ᱾ ᱨᱟᱦᱩᱞ, ᱡᱚᱦᱟᱨ ᱜᱮ᱾ ᱟᱪᱪᱷᱟ, ᱱᱚᱵᱷᱮᱢᱵᱚᱨ ᱨᱮ ᱵᱟᱝ? ᱱᱚᱵᱷᱮᱢᱵᱚᱨ ᱦᱩᱭᱩᱜ ᱠᱟᱱᱟ, ᱢᱟᱱᱮ 13-14 ᱠᱷᱚᱡ᱾ ᱟᱪᱪᱷᱟ, ᱨᱚᱢᱮᱥ ᱥᱚᱨᱮᱱ᱾ ᱟᱪᱪᱷᱟ, ᱵᱮᱝᱜᱚᱞ ᱨᱤᱱ ᱠᱩᱲᱤ ᱥᱟᱞᱟᱜ ᱮᱢ ᱨᱚᱯᱚᱲ ᱜᱮᱭᱟ ᱵᱟᱝ? ᱚᱠᱟ ᱡᱟᱭᱜᱟ? ᱨᱚᱢᱮᱥ ᱥᱚᱨᱮᱱ᱾ ᱢᱚᱦᱮᱱᱫᱨᱚ ᱢᱩᱱᱰᱟ, ᱡᱚᱦᱟᱨ ᱜᱮ᱾ ᱵᱟᱢ ᱞᱟᱹᱭ ᱞᱮᱜᱼᱟ, ᱚᱠᱟ ᱠᱷᱚᱱᱮᱢ ᱞᱟᱹᱭᱮᱜᱼᱟ, ᱢᱚᱦᱮᱱᱫᱚᱨ? Thank you, ᱛᱚᱱᱢᱚᱭ᱾ ᱚᱠᱟ ᱠᱷᱚᱱᱮᱢ ᱞᱟᱹᱭᱮᱜᱼᱟ? ᱟᱢ ᱢᱟ ᱵᱟᱢ ᱞᱟᱹᱭ ᱞᱮᱜᱼᱟ᱾ ᱢᱤᱴᱷᱩᱱ ᱴᱩᱰᱩ, ᱟᱞᱮ ᱱᱚᱛᱮ ᱢᱟ ᱪᱮᱫ ᱤᱧ ᱞᱟᱹᱭᱟ, ᱥᱮᱨᱢᱟ ᱡᱟᱹᱲᱤ ᱠᱟᱜᱼᱟᱭ ᱛᱮᱦᱮᱧ ᱫᱚ ᱠᱚᱭ᱾ ᱥᱮᱛᱟᱜ ᱵᱮᱲᱟ ᱦᱚᱸ ᱱᱤᱛᱚᱜ ᱦᱚᱸ᱾ ᱪᱚᱞᱚ, ᱪᱟᱞᱟᱜ ᱦᱩᱭᱩᱜᱼᱟ᱾ ᱢᱟᱱᱮ ᱯᱨᱳᱜᱨᱟᱢ ᱢᱟ ᱚᱱᱠᱟ ᱜᱮ ᱱᱟᱜ ᱦᱩᱭᱩᱜ ᱠᱟᱱᱟ ᱡᱮ ᱪᱟᱞᱟᱜ ᱦᱩᱭᱩᱜᱼᱟ᱾ ᱠᱟᱹᱱᱩ ᱥᱚᱨᱮᱱ, ᱡᱚᱦᱟᱨ ᱜᱮ᱾ ᱵᱤᱡᱚᱭ ᱴᱩᱰᱩ, ᱡᱚᱦᱟᱨ ᱜᱮ, ᱡᱚᱦᱟᱨ ᱜᱮ᱾ ᱢᱩᱨᱢᱩ 02, ᱟᱹᱰᱤᱢ ᱞᱮᱴ ᱮᱱ ᱫᱚ᱾ ᱪᱮᱫ ᱮᱢ ᱠᱟᱹᱢᱤ ᱠᱟᱱ ᱛᱟᱦᱮᱸᱫ ᱥᱮ ᱪᱮᱫ? ᱨᱟᱡᱮᱥ, ᱡᱚᱦᱟᱨ ᱜᱮ᱾ ᱢᱤᱴᱷᱩᱱ ᱴᱩᱰᱩ, ᱟᱹᱵᱤᱱ ᱡᱟᱦᱟᱸ ᱡᱟᱭᱜᱟ ᱨᱮ ᱢᱮᱱᱟᱜ ᱵᱤᱱᱟ, ᱟᱹᱵᱤᱱ ᱚᱸᱰᱮᱱᱟᱜ ᱵᱷᱟᱥᱟ ᱵᱤᱱ ᱵᱟᱰᱟᱭ ᱜᱮᱭᱟ? ᱟᱹᱵᱤᱱᱟᱜ ᱵᱷᱤᱰᱤᱭᱳ ᱨᱤᱧ ᱧᱮᱞᱮᱫ ᱛᱟᱦᱮᱸᱫ ᱡᱮ ᱟᱹᱵᱤᱱ ᱵᱤᱱ ᱨᱚᱲᱮᱫᱼᱟ᱾ ᱟᱪᱪᱷᱟ, ᱥᱩᱠᱞᱟᱞ, ᱟᱪᱪᱷᱟ, ᱠᱨᱤᱥᱱᱚᱜᱚᱸᱡᱽ, ᱟᱪᱪᱷᱟ, ᱟᱹᱰᱤ ᱟᱹᱰᱤ ᱱᱟᱯᱟᱭ᱾ ᱫᱚᱠᱠᱷᱤᱱ ᱫᱤᱱᱟᱡᱽᱯᱩᱨ, ᱪᱚᱞᱚ᱾ ᱟᱨ ᱪᱮᱫ ᱠᱚᱢ ᱪᱤᱠᱟᱹᱭ ᱜᱮᱭᱟ, ᱛᱚᱱᱢᱚᱭ? ᱪᱚᱞᱚ, ᱚᱱᱛᱮ ᱦᱚᱸ ᱛᱟᱦᱞᱮ ᱥᱮᱨᱢᱟ ᱡᱟᱹᱲᱤ ᱟᱠᱟᱫ ᱜᱮᱭᱟᱭ᱾ ᱚᱱᱟ ᱪᱮᱱᱮᱞ ᱛᱮ ᱟᱫᱚ ᱪᱮᱫᱟᱜ ᱵᱟᱹᱵᱤᱱ, ᱢᱟᱱᱮ, ᱠᱚᱢᱮᱱᱴ ᱮᱜᱼᱟ, ᱵᱤᱥᱱᱩ ᱢᱟᱱᱰᱤ? ᱛᱚᱱᱢᱚᱭ, ᱡᱚᱦᱟᱨ ᱜᱮ᱾ ᱟᱪᱪᱷᱟ, ᱳᱭᱮᱥᱴ ᱵᱮᱝᱜᱚᱞ ᱚᱠᱟ ᱡᱟᱭᱜᱟ? ᱟᱪᱪᱷᱟ, ᱳᱭᱮᱥᱴ ᱵᱮᱝᱜᱚᱞ ᱚᱠᱟ ᱡᱟᱭᱜᱟ ᱨᱮᱵᱤᱱ ᱠᱷᱚᱱ ᱵᱤᱱ ᱞᱟᱹᱭᱮᱜᱼᱟ? ᱨᱟᱡᱮᱥ ᱢᱩᱨᱢᱩ, ᱤᱧ ᱫᱚ ᱳᱭᱮᱥᱴ ᱵᱮᱝᱜᱚᱞ᱾ ᱛᱟᱦᱮᱸ ᱛᱟᱦᱮᱸ ᱛᱮ ᱢᱚᱴᱟᱢᱩᱴᱤ ᱚᱱᱛᱮ ᱨᱤᱧ, ᱢᱟᱱᱮ, ᱚᱱᱛᱮᱱᱟᱜ ᱵᱷᱟᱥᱟ ᱦᱚᱸ, ᱢᱟᱱᱮ, ᱵᱟᱰᱟᱭ ᱜᱮᱭᱟ ᱵᱟᱝ? ᱛᱟᱦᱮᱸ ᱞᱮᱱᱠᱷᱟᱱ ᱫᱚ᱾ ᱞᱟᱢᱟ ᱢᱩᱨᱢᱩ, ᱡᱚᱦᱟᱨ ᱜᱮ᱾ ᱟᱨᱩᱱ ᱦᱟᱸᱥᱫᱟ, ᱟᱨᱩᱱ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? 786᱾ ᱯᱨᱚᱭᱳᱡᱚᱱ ᱦᱩᱭ ᱞᱮᱱᱠᱷᱟᱱ ᱫᱚ ᱱᱟᱜ ᱚᱱᱟ ᱴᱷᱤᱠ ᱴᱟᱭᱤᱢ ᱨᱮ ᱡᱚᱢ ᱦᱩᱭᱩᱜᱼᱟ, ᱦᱮᱸ ᱥᱮ? ᱟᱪᱪᱷᱟ, ᱵᱟᱹᱵᱩᱫᱷᱟᱱ ᱥᱚᱨᱮᱱ᱾ ᱟᱪᱪᱷᱟ, ᱡᱟᱦᱟᱸ ᱠᱟᱛᱷᱟᱢ ᱞᱟᱹᱭᱮᱫᱼᱟ ᱱᱟ, ᱚᱱᱟ ᱫᱚ ᱧᱮᱞ ᱯᱮ ᱥᱮ ᱱᱟ, ᱤᱭᱩᱴᱤᱭᱩᱵ ᱨᱮᱜᱮ ᱥᱟᱨᱪ ᱠᱟᱛᱮ ᱧᱮᱞ ᱛᱟᱵᱚ ᱯᱮ, ᱡᱷᱚᱛᱚ ᱠᱤᱪᱷᱩ ᱯᱮ ᱵᱟᱲᱟᱭ ᱧᱟᱢᱟ᱾ ᱛᱚ ᱩᱱᱟᱹᱜ ᱫᱚ ᱱᱚᱣᱟ ᱫᱤᱠ ᱛᱷᱮᱠᱮ ᱫᱚ ᱩᱱᱟᱹᱜ ᱫᱚ ᱵᱟᱹᱧ ᱞᱟᱹᱭ ᱫᱟᱲᱮᱭᱟᱵᱚᱱᱟ ᱱᱟ, ᱡᱮᱦᱮᱛᱩ ᱤᱧ ᱫᱚ ᱚᱱᱟ ᱴᱟᱭᱤᱢ ᱫᱚ ᱠᱷᱩᱵ ᱠᱚᱢᱤᱧ ᱧᱟᱢ ᱟᱠᱟᱫᱼᱟ᱾ ᱢᱩᱨᱢᱩ 02, ᱪᱮᱫ ᱮᱢ ᱞᱟᱹᱭ ᱠᱮᱜᱼᱟ? ᱦᱮᱸ, ᱛᱤᱥ, ᱢᱟᱱᱮ, ᱟᱪᱪᱷᱟ, ᱪᱟᱞᱟᱜ ᱦᱩᱭᱩᱜᱼᱟ, ᱠᱤᱥᱠᱩ ᱵᱤᱡᱚᱭ᱾ ᱟᱪᱪᱷᱟ, ᱥᱴᱩᱰᱮᱱᱴ, ᱪᱚᱞᱚ, ᱟᱹᱰᱤ ᱱᱟᱯᱟᱭ ᱠᱟᱱᱟ ᱚᱱᱟ ᱦᱚᱸ᱾ ᱥᱚᱛᱭᱚᱡᱤᱛ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ᱾ ᱟᱪᱪᱷᱟ, ᱟᱪᱪᱷᱟ, ᱩᱱᱤ ᱫᱚ ᱥᱤᱝᱜᱟᱨ ᱠᱟᱱᱟᱭ ᱵᱟᱝ, ᱢᱟᱢᱟ ᱫᱚ? ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱡᱚᱦᱟᱨ ᱜᱮ ᱥᱚᱛᱭᱚᱡᱤᱛ, ᱚᱠᱟ ᱠᱷᱚᱱᱮᱢ ᱞᱟᱹᱭᱮᱜᱼᱟ? ᱥᱚᱨᱵᱮᱥᱣᱚᱨ ᱴᱩᱰᱩ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ ᱞᱟᱹᱭ ᱛᱟᱵᱚ ᱯᱮ? ᱟᱨ ᱪᱮᱫ ᱞᱮᱠᱟ ᱵᱚᱸᱜᱟ ᱠᱚᱯᱮ ᱧᱮᱞ ᱠᱮᱫ ᱠᱚᱣᱟ? ᱥᱚᱝᱠᱚᱨ, ᱡᱚᱦᱟᱨ ᱜᱮ᱾ ᱜᱟᱛᱮ ᱢᱮᱱᱟᱜ ᱠᱚ ᱨᱮᱦᱚᱸ, ᱠᱤᱱᱛᱩ ᱚᱱᱟ ᱴᱟᱭᱤᱢ ᱫᱚ ᱠᱷᱩᱵ ᱠᱚᱢ ᱞᱮ, ᱢᱟᱱᱮ, ᱚᱱᱟ ᱫᱤᱠ ᱛᱷᱮᱠᱮ ᱫᱚ ᱠᱟᱹᱴᱤᱡ ᱠᱚᱢ ᱜᱮ ᱟᱨᱠᱤ ᱟᱞᱳᱪᱚᱱᱟ ᱦᱩᱭᱩᱜ ᱜᱮ ᱛᱟᱦᱮᱸᱫ, ᱡᱟᱹᱥᱛᱤ ᱫᱚ ᱵᱟᱝ ᱜᱮ᱾ ᱟᱢᱟᱜ ᱛᱤᱱᱟᱹᱜ ᱛᱟᱢ, ᱛᱚᱱᱢᱚᱭ? ᱛᱟᱦᱞᱮ ᱠᱷᱟᱱᱤᱧ ᱞᱟᱹᱭ ᱫᱟᱲᱮᱭᱟᱢᱟ ᱱᱟᱜ ᱡᱮ ᱟᱢ ᱠᱷᱚᱱ ᱫᱚᱧ ᱦᱩᱰᱤᱧ ᱜᱮᱭᱟ ᱥᱮᱧ ᱥᱮᱬᱟ ᱜᱮᱭᱟ, ᱦᱮᱸ ᱥᱮ? ᱟᱪᱪᱷᱟ, ᱵᱟᱸᱠᱩᱲᱟ ᱠᱷᱚᱡ ᱥᱚᱛᱭᱚᱡᱤᱛ᱾ ᱟᱪᱪᱷᱟ, ᱪᱚᱞᱚ᱾ ᱟᱨ ᱪᱮᱫ ᱠᱚᱵᱤᱱ ᱪᱤᱠᱟᱹᱭ ᱜᱮᱭᱟ? ᱨᱮᱸᱜᱮᱡ ᱦᱚᱯᱚᱱ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱟᱨ ᱫᱤᱥᱚᱢ ᱚᱲᱟᱜ ᱫᱚ ᱦᱩᱭᱩᱜ ᱠᱟᱱ ᱛᱤᱧᱟᱹ ᱩᱲᱤᱥᱥᱟ᱾ ᱟᱪᱪᱷᱟ, ᱪᱚᱞᱚ, ᱟᱹᱰᱤ ᱱᱟᱯᱟᱭ ᱠᱟᱱᱟ᱾ ᱛᱚ ᱡᱟᱦᱟᱸᱛᱮ ᱢᱟᱱᱮ ᱡᱟᱦᱟᱸᱭ ᱜᱮ ᱟᱨᱠᱤ ᱯᱨᱚᱰᱤᱭᱩᱥᱟᱨ ᱠᱟᱱᱟ ᱯᱮ, ᱛᱚ ᱱᱤᱭᱟᱹ ᱠᱟᱛᱷᱟ ᱜᱤᱧ ᱞᱟᱹᱭᱟ, ᱛᱚ ᱚᱱᱟᱛᱮ ᱠᱚᱢᱮᱱᱴ ᱛᱟᱵᱚ ᱵᱤᱱ ᱚᱱᱟ ᱟᱭᱰᱤ ᱛᱮ, ᱵᱤᱥᱱᱩ ᱢᱟᱱᱰᱤ᱾ ᱨᱚᱛᱚᱱᱯᱩᱨ, ᱵᱟᱸᱠᱩᱲᱟ, ᱟᱹᱰᱤ ᱱᱟᱯᱟᱭ᱾ ᱟᱨ ᱪᱮᱫ ᱠᱚᱵᱤᱱ ᱪᱤᱠᱟᱹᱭ ᱜᱮᱭᱟ ᱥᱚᱛᱭᱚᱡᱤᱛ? इस रविवार शाम 7 बजे। पहले मैं जहाँ पे भी दिखती थी, मेरे गिरे बाल नजर आते थे। तब मेरे डॉक्टर ने बताया। 21 जड़ी बूटियों वाला केश किंग आयुर्वेदिक तेल जड़ों तक जाकर उनको मजबूत करें, बाल झड़ना रोके, नए बाल उगाए। ᱢᱳᱦᱚᱱ ᱠᱤᱥᱠᱩ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ? ᱨᱟᱡᱮᱥ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ Presenting France. ᱟᱪᱪᱷᱟ, ᱛᱚ ᱯᱷᱩᱴᱵᱚᱞ ᱠᱷᱮᱞᱮᱢ ᱪᱟᱞᱟᱣ ᱞᱮᱱᱟ? ᱧᱮᱞᱮᱢ ᱪᱟᱞᱟᱣ ᱞᱮᱱᱟ? ᱵᱟᱝ, ᱠᱷᱮᱞᱮᱢ ᱪᱟᱞᱟᱣ ᱞᱮᱱᱟ᱾ ᱱᱚᱣᱟ ᱫᱚ ᱪᱮᱫ ᱮᱢᱱᱤ ᱟᱹᱛᱩ ᱨᱮᱱᱟᱜ ᱜᱮ ᱥᱮ ᱪᱮᱫ? ᱟᱢ ᱠᱷᱚᱱ ᱫᱚᱧ ᱥᱮᱬᱟ ᱜᱮᱭᱟ ᱛᱟᱱᱢᱟᱭ, ᱟᱢ ᱠᱷᱚᱱ ᱫᱚᱧ ᱥᱮᱬᱟ ᱜᱮᱭᱟ᱾ ᱦᱚᱯᱚᱱ ᱵᱟᱹᱵᱩ, ᱡᱚᱦᱟᱨ ᱜᱮ᱾ ᱢᱳᱦᱚᱱ ᱠᱤᱥᱠᱩ, ᱚᱠᱟ ᱠᱷᱚᱱᱮᱢ ᱞᱟᱹᱭᱮᱜᱼᱟ? ᱵᱟᱝᱜᱮ, ᱵᱟᱹᱵᱩᱫᱷᱟᱱ ᱥᱚᱨᱮᱱ, ᱤᱧ ᱫᱚ ᱵᱟᱹᱧ ᱪᱟᱞᱟᱣ ᱠᱟᱱᱟ᱾ ᱟᱨ ᱟᱢ ᱢᱟᱢ ᱞᱟᱹᱭ ᱠᱮᱜᱼᱟ ᱥᱮ, ᱟᱢ ᱢᱟ ᱳᱭᱮᱥᱴ ᱵᱮᱝᱜᱚᱞ ᱠᱩᱲᱤ ᱥᱟᱞᱟᱜ ᱮᱢ ᱨᱚᱯᱚᱲ ᱜᱮᱭᱟ ᱚᱛᱮ᱾ ᱦᱳᱭ, ᱨᱮᱸᱜᱮᱡ ᱦᱚᱯᱚᱱ, ᱤᱧ ᱫᱚ ᱥᱤᱝᱜᱮᱞ ᱜᱤᱭᱟᱹᱧ ᱟᱯᱟᱛᱚᱛᱚ᱾ ᱚᱱᱟ ᱫᱚ ᱱᱤᱛᱚᱜ ᱫᱚ ᱤᱧ ᱫᱚ ᱰᱟᱭᱨᱮᱠᱴᱞᱤ ᱫᱚ ᱨᱮᱡᱟᱞᱴ ᱫᱚ ᱵᱟᱹᱧ ᱞᱟᱹᱭ ᱫᱟᱲᱮᱭᱟᱯᱮᱱᱟ, ᱡᱟᱦᱟᱸ ᱤᱧᱟᱹᱜ ᱯᱟᱨᱥᱚᱱᱟᱞ ᱞᱟᱭᱤᱯᱷ ᱱᱤᱭᱮ ᱯᱮ ᱠᱩᱞᱤᱧ ᱠᱟᱱᱟ ᱱᱟᱜ, ᱦᱮᱸ ᱥᱮ? ᱚᱱᱟ ᱫᱚ ᱰᱟᱭᱨᱮᱠᱴᱞᱤ ᱤᱧ ᱫᱚ ᱨᱮᱡᱟᱞᱴ ᱫᱚ ᱵᱟᱹᱧ ᱞᱟᱹᱭ ᱫᱟᱲᱮᱭᱟᱯᱮᱭᱟ, ᱚᱱᱟ ᱠᱷᱟᱹᱛᱤᱨ ᱫᱚ ᱟᱯᱮ ᱠᱚ ᱚᱲᱟᱜ ᱵᱟ ᱚᱲᱟᱜ ᱦᱚᱲ ᱥᱟᱞᱟᱜ ᱨᱚᱯᱚᱲ ᱦᱩᱭᱩᱜᱼᱟ, ᱦᱮᱸ ᱥᱮ? ᱛᱚᱵᱮ, ᱦᱮᱸ? 40 ᱴᱟᱠᱟ ᱤᱢᱟᱹᱧ ᱢᱮᱥᱮ᱾ 40 ᱴᱟᱠᱟ ᱫᱚ ᱵᱟᱝᱟ᱾ 40 ᱴᱟᱠᱟ᱾ 30 9᱾ 39 ᱪᱮᱫᱟᱜ? ᱦᱮᱸ᱾ 38᱾ 62 ᱫᱚ 61᱾ 62᱾ ᱴᱷᱤᱠ ᱟᱪᱷᱮ᱾ ᱦᱤᱥᱟᱹᱵ ᱢᱮ᱾ ᱴᱷᱤᱠ ᱟᱪᱷᱮ᱾ ᱦᱤᱥᱟᱹᱵ ᱢᱮ᱾ ᱟᱢ ᱦᱤᱥᱟᱹᱵ ᱢᱮ᱾ 61 ᱦᱩᱭᱩᱜ ᱠᱟᱱᱟ᱾ ᱟᱪᱪᱷᱟ, ᱫᱮ, 30 ᱴᱟᱠᱟ ᱤᱢᱟᱹᱧ ᱢᱮ᱾ ᱦᱮᱸ? 30 ᱴᱟᱠᱟ, 30 ᱴᱟᱠᱟ ᱤᱢᱟᱹᱧ ᱢᱮ᱾ 30 ᱴᱟᱠᱟ ᱤᱧ ᱫᱚ ᱱᱤᱛᱚᱜ ᱠᱷᱩᱪᱨᱟᱹ ᱵᱟᱹᱪᱩᱜ ᱟᱠᱟᱫᱼᱟ᱾ ᱛᱤᱱᱟᱹᱜ ᱢᱮᱱᱟᱜᱼᱟ? 100 ᱴᱟᱠᱟ ᱢᱮᱱᱟᱜᱼᱟ ᱛᱚ? 70 ᱴᱟᱠᱟ ᱨᱩᱣᱟᱹᱲ᱾ ᱦᱮᱸ? 70 ᱴᱟᱠᱟ ᱨᱩᱣᱟᱹᱲᱟᱢ ᱠᱟᱹᱱᱟᱹᱧ᱾ 70 ᱴᱟᱠᱟ? ᱨᱩᱣᱟᱹᱲᱟᱢ ᱠᱟᱹᱱᱟᱹᱧ᱾ ᱛᱟᱦᱞᱮ ᱟᱢ ᱮᱢᱟᱢᱟᱹᱧ ᱠᱟᱱᱟ? ᱪᱮᱫ ᱮᱢᱟᱹᱧᱟ? ᱯᱚᱨᱮᱛᱮ ᱤᱧ ᱛᱟᱦᱞᱮ ᱟᱢᱤᱧ ᱮᱢᱟᱢᱟ, ᱛᱟᱭ ᱛᱚ ᱱᱟ? ᱪᱮᱫ ᱮᱢᱟᱹᱧᱟ? 30 ᱴᱟᱠᱟᱢ ᱠᱮᱫᱟ ᱛᱚ? ᱦᱳᱭ᱾ ᱴᱷᱤᱠ ᱟᱪᱷᱮ᱾ 600, 662 ᱦᱳᱭ᱾ ᱛᱚ? 700 ᱴᱟᱠᱟ ᱮᱢᱟᱢᱟ᱾ ᱦᱳᱭ᱾ ᱛᱤᱱᱟᱹᱜ? ᱢᱟᱥᱮ, ᱢᱟᱥᱮ, ᱢᱟᱥᱮ᱾ ᱡᱚᱦᱟᱨ ᱜᱮ ᱦᱚᱯᱚᱱ ᱵᱟᱹᱵᱩ᱾ ᱨᱟᱛᱷᱤᱱ, ᱡᱚᱦᱟᱨ ᱜᱮ᱾ ᱵᱤᱦᱟᱨ ᱠᱷᱚᱡ, ᱟᱪᱪᱷᱟ, ᱟᱹᱰᱤ ᱱᱟᱯᱟᱭ᱾ ᱢᱳᱦᱚᱱ ᱠᱤᱥᱠᱩ, ᱨᱟᱛᱷᱤᱱ, ᱡᱚᱦᱟᱨ ᱜᱮ᱾ ᱠᱨᱤᱠᱮᱴ, ᱢᱩᱢᱵᱟᱭ, ᱡᱚᱦᱟᱨ ᱜᱮ᱾ ᱯᱨᱚᱫᱤᱯ ᱢᱟᱱᱰᱤ, ᱡᱚᱦᱟᱨ ᱜᱮ᱾ ᱟᱨ ᱚᱱᱟ ᱠᱷᱟᱹᱛᱤᱨ ᱫᱚ, ᱟᱹᱰᱤ ᱱᱟᱯᱟᱭ ᱠᱟᱱᱟ ᱵᱟᱹᱵᱩᱫᱷᱟᱱ ᱥᱚᱨᱮᱱ, ᱱᱚᱣᱟ ᱢᱟ ᱟᱹᱰᱤ ᱱᱟᱯᱟᱭ ᱠᱟᱱᱟ, ᱟᱹᱰᱤ ᱱᱟᱯᱟᱭ ᱠᱟᱱᱟ ᱱᱚᱣᱟ ᱠᱟᱛᱷᱟ ᱢᱟ ᱟᱨᱚ᱾ ᱟᱪᱪᱷᱟ ᱦᱚᱯᱚᱱ ᱵᱟᱹᱵᱩ, ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ, ᱱᱤᱛᱚᱜ ᱡᱟᱦᱟᱸ ᱡᱟᱭᱜᱟ ᱨᱮ ᱢᱮᱱᱟᱜ ᱞᱤᱧᱟ᱾ ᱟᱨ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ, ᱦᱮᱸ ᱥᱮ? ᱩᱲᱤᱥᱥᱟ ᱠᱟᱱᱟ᱾ FC Anil, ᱵᱟᱰᱟᱭ ᱜᱮᱭᱟᱢ ᱛᱚ? ᱚᱠᱟ ᱠᱷᱚᱱᱤᱧ ᱞᱟᱹᱭᱮᱜᱼᱟ ᱢᱮᱱᱛᱮ? ᱟᱨᱚᱢ ᱞᱟᱹᱭᱮᱜᱼᱟ ᱡᱮ ᱢᱟᱱᱮ, ᱦᱤᱲᱤᱧ ᱠᱤᱫᱤᱧᱟᱢ ᱵᱟᱥᱮ ᱯᱟᱞᱮ? ᱨᱮᱸᱜᱮᱡ ᱦᱚᱯᱚᱱ, ᱚᱱᱟ ᱫᱚ ᱵᱟᱝ ᱜᱟᱱᱚᱜᱼᱟ ᱱᱚᱰᱮ ᱫᱚ᱾ ᱱᱚᱣᱟ ᱫᱚ ᱡᱟᱦᱟᱸᱭ ᱜᱮ, ᱤᱧ ᱥᱩᱫᱷᱩ ᱫᱚ ᱪᱮᱫᱟᱜ, ᱟᱹᱰᱤ ᱜᱟᱱ ᱦᱚᱲ ᱜᱮ ᱢᱮᱱᱟᱜ ᱠᱚᱣᱟ ᱡᱮ ᱱᱚᱰᱮ ᱫᱚ ᱱᱟᱢᱵᱟᱨ ᱫᱚ ᱵᱟᱠᱚ ᱮᱢ ᱫᱟᱲᱮᱭᱟᱜᱼᱟ, ᱵᱟᱴ ᱟᱯᱮ ᱡᱩᱫᱤ ᱨᱚᱯᱚᱲ ᱥᱟᱱᱟᱭᱮᱫ ᱯᱮᱭᱟ ᱡᱮ ᱚᱱᱠᱟᱱ ᱡᱩᱫᱤ ᱠᱳᱱᱳ ᱯᱨᱚᱭᱳᱡᱚᱱᱤᱭᱚ ᱵᱟ ᱡᱟᱦᱟᱱᱟᱜ ᱠᱤᱪᱷᱩ ᱡᱩᱫᱤ ᱤᱱᱯᱷᱚᱨᱢᱮᱥᱚᱱ ᱵᱟᱲᱟᱭ ᱥᱟᱱᱟᱭᱮᱫ ᱯᱮᱭᱟ, ᱛᱟᱦᱚᱞᱮ ᱚᱱᱟ ᱠᱷᱟᱹᱛᱤᱨ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱯᱮ ᱡᱚᱭᱮᱱ ᱫᱟᱲᱮᱭᱟᱜᱼᱟ ᱯᱮ, ᱚᱸᱰᱮᱧ ᱢᱮᱛᱟ ᱫᱟᱲᱮᱭᱟᱯᱮᱭᱟ᱾ ᱵᱟᱝᱜᱮ, ᱵᱤᱥᱱᱩ ᱢᱟᱱᱰᱤ, ᱩᱱᱟᱹᱜ ᱫᱚ ᱥᱩᱯᱟᱨᱥᱴᱟᱨ ᱨᱮᱱᱟᱜ ᱫᱚ ᱫᱚᱨᱠᱟᱨ ᱫᱚ ᱵᱟᱝᱟ, ᱱᱚᱨᱢᱟᱞ ᱞᱟᱭᱤᱯᱷ ᱜᱮ ᱵᱮᱴᱟᱨᱟ, ᱵᱟᱴ ᱡᱤᱨᱳ ᱵᱮᱞᱮᱱᱥ ᱛᱷᱮᱠᱮ ᱪᱮᱛᱟᱱ ᱪᱟᱞᱟᱜ ᱜᱮ ᱵᱮᱴᱟᱨᱤᱧ ᱢᱚᱱᱮ ᱜᱮᱭᱟ, ᱵᱤᱥᱱᱩ ᱢᱟᱱᱰᱤ᱾ ᱡᱟᱥᱴ ᱱᱤᱡᱮᱨᱟᱜ ᱡᱟᱥᱴ ᱥᱩᱫᱷᱩ ᱥᱟᱫᱷᱤᱱ ᱴᱩᱠᱩ ᱛᱟᱦᱮᱱ ᱢᱟ, ᱤᱱᱟᱹᱜᱮ᱾ ᱯᱨᱚᱫᱤᱯ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱫᱟᱥᱩ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱦᱚᱯᱚᱱ ᱵᱟᱹᱵᱩ, ᱪᱚᱞᱚ, ᱩᱲᱤᱥᱥᱟ᱾ ᱛᱟᱦᱞᱮ ᱩᱲᱤᱥᱥᱟ ᱢᱟ ᱤᱧ ᱦᱚᱸ ᱵᱟᱨᱤᱯᱟᱫᱟ ᱠᱷᱚᱱᱮᱢ ᱞᱟᱹᱭᱮᱜᱼᱟ᱾ ᱪᱚᱞᱚ, ᱱᱟᱯᱟᱭ ᱠᱟᱛᱷᱟ ᱠᱟᱱᱟ ᱚᱱᱟ ᱢᱟ ᱛᱟᱦᱞᱮ᱾ ᱥᱟᱱᱟᱭ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱵᱟᱝ ᱜᱮ᱾ ᱢᱤᱴᱷᱩᱱ ᱴᱩᱰᱩ, ᱵᱟᱝ ᱜᱮ᱾ ᱩᱱᱟᱹᱜ ᱫᱚ ᱯᱚᱭᱥᱟ ᱫᱚ ᱵᱟᱹᱪᱩᱜ ᱛᱟᱹᱞᱤᱧᱟ᱾ ᱡᱟᱭᱦᱳᱠ, ᱟᱫᱚ ᱢᱤᱫᱴᱟᱝ ᱦᱤᱥᱟᱹᱵ ᱨᱮᱱᱟᱜ ᱯᱩᱭᱥᱟᱹ ᱠᱟᱱᱟ ᱛᱚ, ᱚᱱᱟᱜᱮ ᱠᱟᱹᱴᱤᱡ ᱟᱞᱳᱪᱚᱱᱟ ᱦᱩᱭᱩᱜ ᱠᱟᱱ ᱛᱟᱦᱮᱸᱫ, ᱡᱮᱦᱮᱛᱩ ᱠᱟᱹᱴᱤᱡ ᱵᱟᱨᱦᱮ ᱥᱮᱱ ᱠᱚ ᱪᱟᱞᱟᱜᱼᱟ, ᱚᱱᱟ ᱠᱷᱟᱹᱛᱤᱨ᱾ ᱨᱟᱛᱷᱤᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱟᱢ ᱫᱚ ᱚᱠᱟ ᱠᱷᱚᱱ? ᱵᱟᱝ ᱜᱮ, ᱵᱟᱹᱵᱩ ᱫᱷᱚᱱ, ᱡᱚᱢ ᱠᱚᱫᱚ ᱱᱤᱛ ᱦᱚᱸ ᱵᱟᱝ ᱦᱩᱭ ᱠᱟᱱᱟ, ᱞᱮᱴ ᱠᱟᱛᱮ ᱦᱩᱭᱩᱜᱼᱟ ᱱᱟᱜ᱾ ᱢᱚᱱᱳᱦᱚᱨ, ᱡᱚᱦᱟᱨ ᱜᱮ᱾ ᱥᱚᱧᱡᱚᱭ, ᱥᱚᱱᱚᱡᱽ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ मेरा नाम काली है, ज़ोरा एल की बेटी। काल एल मेरा कज़िन है। क्लार्क कौन है? क्लार्क उसका इंसानी नाम है। आखिरी बार देखा तब बहुत छोटा था। ᱟᱪᱪᱷᱟ, ᱵᱤᱥᱱᱩ ᱢᱟᱱᱰᱤ, ᱟᱪᱪᱷᱟ᱾ रक्षा करने के लिए। लगता है वो इस यूनिवर्स वाली पृथ्वी में नहीं रहता। हमारे बहुत एक सेकंड, क्या उस बच्चे को बचाने सौंप से ᱨᱟᱭᱢᱚᱱ ᱦᱮᱢᱵᱨᱚᱢ, ᱡᱚᱦᱟᱨ ᱜᱮ᱾ उसने मेरे लॉर्ड का पीछा किया होगा। ᱵᱤᱫᱩ, ᱦᱩᱭᱩᱜᱼᱟ ᱱᱟᱜ ᱴᱟᱭᱤᱢ ᱨᱮ, ᱩᱱᱟᱹᱜ ᱞᱚᱜᱚᱱ ᱫᱚ ᱵᱟᱝᱟ᱾ एक्चुअली, बैरी, इसे छत पर ले जाओ। ᱦᱚᱯᱚᱱ ᱵᱟᱹᱵᱩ, ᱱᱚᱛᱮ ᱫᱚ ᱚᱱᱠᱟ ᱫᱚ ᱯᱨᱳᱜᱨᱟᱢ ᱫᱚ ᱟᱞᱮ ᱱᱚᱛᱮ ᱫᱚ ᱵᱟᱝ ᱦᱩᱭᱩᱜ ᱜᱮᱭᱟ, ᱛᱚ ᱢᱤᱢᱤᱫᱴᱟᱝ ᱟᱛᱳ ᱨᱮ ᱦᱩᱭᱩᱜ ᱜᱮᱭᱟ, ᱛᱚ ᱱᱤᱛᱚᱜ ᱫᱚ ᱵᱟᱝ ᱜᱮ, ᱛᱚ ᱚᱱᱟ ᱫᱚ ᱛᱤᱥᱚᱜ ᱪᱚᱝ ᱱᱟᱜ ᱦᱟᱯᱮ, ᱵᱟᱹᱧ ᱵᱟᱲᱟᱭᱟ ᱩᱱᱟᱹᱜ ᱫᱚ᱾ हो गया? मैं मुड़ सकता हूँ? तुम तैयार हो गई? ᱵᱟᱹᱵᱩᱫᱷᱟᱱ ᱥᱚᱨᱮᱱ, ᱟᱪᱪᱷᱟ, ᱦᱮᱢᱵᱨᱚᱢ ᱢᱤᱫᱴᱟᱝ ᱢᱮᱱᱟᱭᱟ ᱟᱨ ᱢᱤᱫᱴᱟᱝ ᱥᱚᱨᱮᱱ, ᱵᱟᱝ? हवा में उड़ने लगी। ᱟᱪᱪᱷᱟ, ᱛᱮᱦᱮᱧ ᱫᱚ ᱵᱟᱝ, ᱛᱮᱦᱮᱧ ᱫᱚ ᱯᱞᱮᱱ ᱜᱮ ᱥᱚᱵᱽᱡᱤ ᱵᱷᱟᱛ ᱦᱩᱭ ᱠᱟᱱᱟ ᱱᱟᱜ, ᱫᱟᱹᱞ ᱠᱚ ᱟᱨ ᱟᱹᱞᱩ ᱵᱷᱟᱡᱟ ᱠᱚ ᱱᱟᱜ ᱱᱤᱭᱟᱹ ᱠᱚ᱾ ᱨᱚᱢᱮᱥ, ᱡᱚᱦᱟᱨ ᱜᱮ᱾ ᱵᱤᱭᱟᱨ, ᱡᱟᱦᱟᱸ ᱠᱟᱛᱷᱟ ᱞᱤᱧ ᱞᱟᱹᱭ ᱠᱮᱜᱼᱟ ᱯᱩᱭᱞᱩ ᱨᱮᱦᱚᱸ, ᱡᱷᱚᱛᱚ ᱠᱤᱪᱷᱩ ᱰᱤᱴᱮᱞᱥ ᱯᱷᱮᱥᱵᱩᱠ ᱨᱮᱱᱟᱜ ᱞᱤᱝᱠ ᱨᱮ ᱢᱮᱱᱟᱜ ᱟᱹᱱᱤᱡ᱾ ᱦᱳᱭ᱾ ᱚᱱᱟ ᱢᱟ ᱢᱮᱱᱟᱜ ᱠᱟᱜ ᱜᱮᱭᱟ, ᱵᱤᱥᱱᱩ ᱢᱟᱱᱰᱤ᱾ मारे जाएंगे। क्या गलती? हम इस प्लेनेट पे इसलिए आए थे ताकि शांति से रह सकें और उन्होंने मुझे पिंजरे में डाल दिया। कुछ इंसान तो घटिया होते ही हैं, पर सब नहीं। जैसे बच्चे और कुल्फी वाले और रील्स शॉर्ट्स बनाने वाले कई इंसान बचाने लायक हैं। तुम्हारे लिए होंगे, पर मैं इंसान नहीं हूँ। मैं क्रिप्टोनियन हूँ। वो तो नहीं, मुझे मेरी पावर्स वापस लानी है। जिस हादसे ने मुझे पावर्स दी थी, अगर उसको किसी तरह से दोहरा लूं और स्पीड फोर्स का इस्तेमाल ᱡᱚᱦᱟᱨ ᱜᱮ, ᱟᱞᱤᱱᱟ᱾ रोक पाएंगे। या इस कोशिश में जान गंवा दोगे। ᱵᱟᱝᱜᱮ, ᱡᱷᱚᱛᱚ ᱦᱚᱲ ᱜᱮ ᱵᱷᱟᱹᱜᱤ ᱦᱚᱸ ᱞᱟᱹᱭ ᱫᱚᱨᱠᱟᱨ, ᱟᱨ ᱢᱟᱱᱮ ᱡᱟᱦᱟᱸ ᱛᱮ ᱵᱷᱟᱹᱜᱤ ᱦᱩᱭᱩᱜᱼᱟ, ᱛᱚ ᱚᱱᱟ ᱜᱮ ᱡᱟᱹᱥᱛᱤ ᱦᱚᱲ ᱠᱚ ᱞᱟᱹᱭᱟ ᱠᱚ᱾ ᱛᱚ ᱚᱱᱟ ᱫᱚ ᱱᱤᱡᱮ ᱴᱷᱮᱱ ᱡᱮ ᱤᱧ ᱚᱠᱟᱴᱟᱜ ᱤᱧ ᱪᱩᱭᱤᱥᱟ᱾ इस दुनिया में मेरी मॉम रहती है, इसलिए उन्हें ही बचाने में पास ᱥᱚᱵᱽᱡᱤ ᱵᱟᱝ? ᱦᱤᱡᱩᱜ ᱛᱟᱵᱚᱱ ᱯᱮ ᱛᱟᱦᱚᱞᱮ᱾ नहीं खोना चाहता। ᱫᱟᱹᱞ ᱟᱨ ᱟᱹᱞᱩ ᱵᱷᱟᱡᱟ᱾ ᱵᱟᱹᱵᱩᱫᱷᱟᱱ ᱥᱚᱨᱮᱱ᱾ मैंने भी माँ बाप को खोया है, मगर आज जो हूँ, उसी दर्द की वजह से। ᱨᱚᱧᱡᱤᱛ, ᱡᱚᱦᱟᱨ ᱜᱮ᱾ मैं भी नहीं जानता। ᱢᱤᱴᱷᱩᱱ ᱴᱩᱰᱩ, ᱛᱮᱦᱮᱧ ᱫᱚ ᱡᱟᱥᱴ ᱫᱟᱹᱞ ᱟᱨ ᱟᱹᱞᱩ ᱵᱷᱟᱡᱟ᱾ ᱫᱟᱹᱞ ᱟᱨ ᱟᱹᱞᱩ ᱵᱷᱟᱡᱟ, ᱱᱤᱭᱟᱹ ᱴᱩᱠᱩ ᱜᱮ᱾ जैसे कि सूट पहन के धुंध को मिटाने से ᱟᱨ ᱟᱯᱮ ᱫᱚ? वापस आ जाएंगे। ᱟᱯᱮ ᱫᱚ ᱪᱮᱫ ᱯᱮ ᱩᱛᱩ ᱠᱮᱜᱼᱟ, ᱢᱤᱴᱷᱩᱱ ᱴᱩᱰᱩ? और तुमने कर दिखाया। तो प्लान ये है कि तुम फैक्ट्री के केमिकल्स में नहाते हुए खुद को बिजली के झटके दोगे। मदद चाहिए। ᱦᱮᱸ, ᱦᱤᱡᱩᱜ ᱯᱮ᱾ ᱦᱮᱸ, ᱫᱟᱬᱟ ᱞᱮᱱ ᱜᱮ᱾ Welcome, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? Welcome. Murmu ᱵᱚᱭ, ᱦᱳᱭ, ᱮᱠᱫᱚᱢ᱾ ᱚᱵᱚᱥᱥᱳᱭ, ᱵᱤᱥᱱᱩ ᱢᱟᱱᱰᱤ, ᱚᱵᱚᱥᱥᱳᱭ, ᱚᱵᱚᱥᱥᱳᱭ᱾ ᱛᱚ ᱟᱹᱵᱤᱱᱟᱜ ᱪᱮᱫ ᱧᱩᱛᱩᱢ ᱛᱮ ᱟᱭᱰᱤ ᱢᱮᱱᱟᱜᱼᱟ? ᱦᱟᱹᱱᱤ ᱛᱚ ᱯᱷᱮᱥᱵᱩᱠ ᱨᱮ, ᱢᱟᱱᱮ ᱞᱤᱝᱠ ᱤᱧ ᱮᱢ ᱟᱠᱟᱫᱼᱟ, ᱚᱸᱰᱮ ᱡᱚᱭᱮᱱᱚᱜ ᱛᱟᱵᱚ ᱵᱤᱱ, ᱵᱤᱥᱱᱩ ᱢᱟᱱᱰᱤ᱾ ᱟᱪᱪᱷᱟ, ᱜᱳᱰᱰᱟ ᱡᱮᱞᱟ ᱠᱷᱚᱱ, ᱟᱹᱰᱤ ᱟᱹᱰᱤ ᱱᱟᱯᱟᱭ᱾ ᱟᱨ ᱪᱮᱫ ᱠᱚᱢ ᱪᱤᱠᱟᱹᱭ ᱜᱮᱭᱟ? Welcome. DJ Narayan ᱦᱟᱸᱥᱫᱟ, ᱡᱚᱦᱟᱨ ᱜᱮ᱾ ᱟᱪᱪᱷᱟ, ᱨᱚᱧᱡᱤᱛ ᱥᱚᱨᱮᱱ, ᱢᱟᱱᱮ ᱡᱷᱟᱲᱠᱷᱚᱸᱰ, ᱢᱟᱱᱮ ᱩᱲᱤᱥᱥᱟ ᱠᱷᱚᱡ ᱵᱟᱝ? ᱪᱚᱞᱚ, ᱱᱟᱯᱟᱭ ᱠᱟᱛᱷᱟ ᱠᱟᱱᱟ᱾ ᱟᱪᱪᱷᱟ, ᱪᱮᱫ ᱠᱚᱢ ᱪᱤᱠᱟᱹᱭ ᱜᱮᱭᱟ? ᱚᱢᱤᱛᱟᱵᱷ ᱵᱚᱪᱪᱚᱱ, ᱡᱚᱦᱟᱨ ᱜᱮ᱾ ᱦᱳᱭ, ᱳᱭᱮᱥᱴ ᱵᱮᱝᱜᱚᱞ ᱠᱷᱚᱡ ᱢᱚᱱᱳᱦᱟᱨ᱾ ᱪᱚᱞᱚ, ᱵᱷᱟᱹᱡᱤ ᱠᱮᱜᱼᱟ ᱯᱮ ᱟᱞᱩ, ᱵᱤᱞᱤ ᱟᱨ ᱤᱭᱟᱹ ᱫᱚ, ᱵᱤᱞᱤ ᱟᱨ ᱟᱞᱩ ᱯᱮ ᱵᱷᱟᱹᱡᱤ ᱠᱮᱜᱼᱟ ᱟᱨ ᱫᱟᱹᱞ ᱯᱮ ᱩᱛᱩ ᱠᱮᱜᱼᱟ, ᱛᱟᱦᱞᱮ ᱠᱷᱟᱱ ᱜᱮ ᱦᱩᱭ ᱠᱚᱜᱼᱟ᱾ ᱛᱚ ᱟᱹᱵᱤᱱ ᱨᱤᱠᱩᱭᱮᱥᱴ ᱵᱷᱮᱡᱟᱭ ᱵᱤᱱ, ᱵᱤᱥᱱᱩ ᱢᱟᱱᱰᱤ, ᱡᱚᱭᱮᱱᱚᱜ ᱵᱤᱱ ᱵᱟᱠᱷᱟᱱ ᱫᱚ᱾ ᱟᱪᱪᱷᱟ, ᱥᱤᱵᱨᱟᱢ ᱫᱟᱫᱟ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ, ᱟᱨ ᱟᱹᱵᱤᱱ ᱫᱚ? ᱠᱤᱥᱠᱩ ᱨᱟᱡᱽ, ᱡᱚᱦᱟᱨ ᱜᱮ᱾ ᱵᱟᱹᱧ ᱵᱩᱡᱷᱟᱹᱣ ᱞᱮᱜᱼᱟ᱾ ᱨᱚᱧᱡᱤᱛ ᱥᱚᱨᱮᱱ, ᱪᱮᱫ ᱠᱚᱢ ᱪᱤᱠᱟᱹᱭ ᱜᱮᱭᱟ? ᱟᱪᱪᱷᱟ, ᱯᱷᱮᱠ ᱞᱟᱵᱷ ᱥᱴᱳᱨᱤ, ᱡᱚᱦᱟᱨ ᱜᱮ᱾ ᱟᱪᱪᱷᱟ, ᱫᱤᱞᱯᱟ ᱥᱚᱨᱮᱱ, ᱟᱪᱪᱷᱟ, ᱫᱤᱞᱯᱟ ᱥᱚᱨᱮᱱ᱾ ᱟᱪᱪᱷᱟ, ᱵᱟᱹᱵᱩᱫᱷᱚᱱ, ᱢᱟᱱᱮ ᱵᱟᱹᱵᱩᱫᱷᱚᱱ ᱫᱚ ᱵᱷᱟᱭ ᱠᱟᱱ ᱛᱟᱵᱤᱱᱟᱭ᱾ ᱞᱤᱝᱠ ᱤᱧ ᱮᱢ ᱟᱠᱟᱫ ᱫᱚ, ᱚᱸᱰᱮ ᱡᱚᱭᱮᱱᱚᱜ ᱛᱟᱵᱚ ᱵᱤᱱ ᱥᱮ᱾ ᱞᱤᱝᱠ ᱤᱧ ᱮᱢ ᱟᱠᱟᱫᱼᱟ ᱛᱚ, ᱵᱤᱥᱱᱩ ᱢᱟᱱᱰᱤ᱾ ᱟᱪᱪᱷᱟ, ᱠᱤᱥᱠᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱢᱟᱱᱮ ᱡᱟᱦᱟᱸ ᱡᱟᱭᱜᱟ ᱨᱤᱧ ᱛᱟᱦᱮᱱᱟ, ᱟᱨ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ᱾ ᱱᱟᱵᱤᱱ, ᱡᱚᱦᱟᱨ ᱜᱮ᱾ ᱥᱩᱨᱮᱱᱫᱨᱚ ᱠᱤᱥᱠᱩ, ᱵᱟᱝ ᱜᱮ, ᱡᱚᱢ ᱠᱚᱫᱚ ᱟᱹᱣᱨᱤᱭᱟ, ᱞᱮᱴ ᱠᱟᱛᱮ, ᱢᱟᱱᱮ 10:30, 11ᱴᱟ ᱱᱤᱝᱠᱟᱹ ᱰᱤᱱᱟᱨ ᱮᱠᱫᱚᱢ᱾ ᱳᱠᱮ, ᱪᱚᱞᱚ, ᱟᱹᱰᱤ ᱱᱟᱯᱟᱭ ᱠᱟᱛᱷᱟ ᱠᱟᱱᱟ, ᱯᱷᱮᱠ ᱞᱟᱵᱷ ᱥᱴᱳᱨᱤ᱾ ᱯᱨᱤᱛᱤ ᱨᱟᱡᱽ ᱨᱟᱡᱽᱵᱟᱨ, ᱟᱪᱪᱷᱟ, ᱡᱚᱦᱟᱨ ᱜᱮ᱾ ᱥᱚᱨᱢᱟ ᱥᱚᱨᱮᱱ, ᱡᱚᱦᱟᱨ ᱜᱮ᱾ ᱦᱟᱸᱥᱫᱟ ᱨᱩᱥᱤ ᱦᱟᱸᱥᱫᱟ, ᱨᱩᱥᱤ, ᱚᱠᱟ ᱠᱷᱚᱱᱮᱢ ᱞᱟᱹᱭᱮᱜᱼᱟ? ᱵᱟᱝᱜᱮ ᱦᱚᱯᱚᱱ ᱵᱟᱹᱵᱩ, ᱚᱸᱰᱮ ᱢᱮᱞᱟ ᱠᱚᱫᱚ ᱫᱟᱬᱟᱱ ᱫᱚ ᱵᱟᱹᱧ ᱪᱟᱞᱟᱣ ᱠᱟᱱᱟ᱾ ᱡᱟᱥᱴ ᱡᱚᱠᱷᱚᱱ ᱵᱚᱸᱜᱟ ᱵᱩᱨᱩ ᱟᱞᱮᱭᱟᱜ, ᱢᱟᱱᱮ ᱫᱤᱥᱚᱢ ᱨᱮ, ᱫᱤᱥᱚᱢ ᱚᱲᱟᱜ ᱨᱮ ᱦᱩᱭᱩᱜ ᱜᱮᱭᱟ, ᱛᱚᱠᱷᱚᱱ ᱞᱮ ᱪᱟᱞᱟᱜ ᱜᱮᱭᱟᱞᱮ᱾ ᱟᱨ ᱡᱚᱠᱷᱚᱱ ᱠᱟᱹᱢᱤ ᱵᱚᱥᱚᱛᱚ ᱵᱟ ᱟᱞᱮᱨᱤᱱ ᱜᱚᱲᱚᱢ ᱵᱩᱰᱷᱤ ᱠᱚ ᱡᱩᱫᱤ, ᱩᱱᱠᱩ ᱡᱩᱫᱤ ᱫᱟᱬᱟᱱ ᱪᱟᱞᱟᱜ ᱥᱟᱱᱟ ᱠᱚᱣᱟ, ᱛᱚᱠᱷᱚᱱ ᱟᱫᱚ ᱫᱟᱬᱟ ᱞᱮ ᱠᱟᱹᱴᱤᱡ ᱞᱮ ᱤᱫᱤ ᱠᱚᱣᱟ᱾ ᱮᱢᱱᱤ ᱫᱟᱬᱟ ᱠᱚᱫᱚ ᱵᱟᱝ ᱦᱩᱭ ᱠᱟᱱᱟ ᱩᱱᱟᱹᱜ ᱫᱚ᱾ ᱰᱤᱡᱮ ᱱᱟᱨᱟᱭᱚᱱ ᱦᱟᱸᱥᱫᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱤᱛᱚᱜ, ᱟᱨ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱠᱟᱱ ᱛᱤᱧᱟ᱾ ᱦᱮᱸ ᱥᱮ? ᱟᱨ ᱟᱪᱪᱷᱟ, ᱱᱚᱵᱤᱱ ᱪᱚᱨᱚᱱ, ᱤᱧ ᱫᱚ ᱟᱯᱟᱛᱚᱛᱚ ᱥᱤᱝᱜᱮᱞ ᱜᱤᱭᱟᱹᱧ ᱱᱤᱛᱚᱜ᱾ ᱡᱚᱦᱟᱨ ᱜᱮ, ᱥᱚᱢᱨᱟ ᱥᱚᱨᱮᱱ᱾ ᱟᱪᱪᱷᱟ, ᱞᱤᱝᱠ ᱛᱚᱧ ᱮᱢ ᱟᱠᱟᱫᱼᱟ, ᱚᱸᱰᱮ ᱡᱚᱭᱮᱱᱚᱜ ᱛᱟᱵᱚ ᱵᱤᱱ᱾ ᱞᱤᱝᱠ ᱤᱧ ᱮᱢ ᱟᱠᱟᱫᱼᱟ, ᱚᱸᱰᱮ ᱠᱞᱤᱠ ᱞᱮᱱᱠᱷᱟᱱ ᱜᱮ ᱛᱚ ᱚᱴᱳᱢᱮᱴᱤᱠᱞᱤ ᱟᱹᱵᱤᱱ ᱵᱤᱱ ᱡᱚᱭᱮᱱ ᱫᱟᱲᱮᱭᱟᱜᱼᱟ ᱵᱤᱱ᱾ ᱟᱹᱰᱤ ᱟᱹᱰᱤ ᱱᱟᱯᱟᱭ, ᱯᱷᱮᱠ ᱞᱟᱵᱷ ᱥᱴᱳᱨᱤ᱾ ᱰᱤᱡᱮ ᱱᱟᱨᱟᱭᱚᱱ ᱦᱟᱸᱥᱫᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱ ᱜᱮᱭᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱚᱠᱟ ᱠᱷᱚᱱ ᱟᱨᱠᱤ ᱞᱟᱹᱭᱮᱜᱼᱟ, ᱤᱧ ᱫᱚ ᱱᱤᱛᱚᱜ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱢᱤᱱᱟᱹᱧᱟ᱾ ᱟᱨ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ᱾ ᱢᱨᱤᱛᱩᱧᱡᱚᱭ, ᱡᱚᱦᱟᱨ ᱜᱮ᱾ ᱥᱩᱨᱟᱹᱭ ᱥᱟᱶ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱹᱵᱤᱱ ᱜᱮ ᱟᱹᱰᱤ ᱫᱤᱱ ᱯᱚᱨ ᱞᱟᱭᱤᱵᱷ ᱨᱮᱵᱤᱱ ᱦᱮᱡ ᱮᱱᱟ᱾ ᱪᱮᱫ ᱞᱮᱠᱟ ᱢᱮᱱᱟᱜ ᱵᱤᱱᱟ ᱞᱟᱹᱭ ᱵᱤᱱ ᱥᱩᱨᱟᱹᱭ? ᱟᱸᱡᱚᱢ ᱟᱠᱟᱫ ᱟᱹᱧ ᱥᱮᱨᱢᱟ ᱥᱚᱨᱮᱱ, ᱟᱸᱡᱚᱢ ᱟᱠᱟᱫ ᱟᱹᱧ, ᱵᱟᱹᱧ ᱪᱟᱞᱟᱣ ᱟᱠᱟᱱᱟ᱾ ᱵᱟᱝᱜᱮ, ᱫᱤᱱᱟᱡᱽᱯᱩᱨ ᱚᱠᱟ ᱥᱟᱭᱤᱰ ᱨᱮ ᱯᱷᱮᱢᱟᱥ ᱯᱞᱮᱥ ᱞᱟᱹᱭ ᱢᱮ᱾ ᱵᱟᱹᱧ ᱪᱟᱞᱟᱣ ᱟᱠᱟᱱᱟ ᱚᱱᱠᱟ ᱫᱟᱬᱟ ᱫᱚ᱾ ᱰᱤᱡᱮ ᱱᱟᱨᱟᱭᱚᱱ ᱦᱟᱸᱥᱫᱟ᱾ शुक्र है तुम ठीक हो। तुमसे कुछ पूछना चाहती हूँ। जब तुमने उस कैदखाने में मुझे बंद पाया, और देखा मैं कार्लाइल नहीं। तो मुझे क्यों बचाया? क्योंकि वो जरूरी था। ᱟᱸᱡᱚᱢ ᱟᱠᱟᱫ ᱟᱹᱧ, ᱡᱷᱟᱲᱠᱷᱚᱸᱰ ᱦᱚᱸᱧ ᱟᱸᱡᱚᱢ ᱟᱠᱟᱫᱼᱟ, ᱪᱟᱞᱟᱣ ᱫᱚ ᱵᱟᱝ ᱜᱮ ᱫᱟᱬᱟᱱ ᱠᱚᱫᱚ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ, ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚ ᱯᱮ᱾ ᱛᱚ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ, ᱟᱵᱟᱨ ᱱᱮᱠᱥᱴ ᱮᱯᱤᱥᱳᱰ ᱨᱮ ᱴᱷᱤᱠ ᱢᱚᱛᱚ ᱟᱨ ᱴᱟᱭᱤᱢ ᱨᱮ ᱦᱤᱡᱩᱜ ᱛᱟᱵᱚ ᱯᱮ᱾ ᱟᱨ ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ, ᱦᱮᱸ ᱥᱮ? ᱛᱚ ᱴᱟᱴᱟ, ᱵᱟᱭ ᱵᱟᱭ᱾